ᱯᱟᱹᱦᱤᱞ ᱨᱮ ᱟᱵᱚ ᱛᱤᱱᱟᱹᱜ ᱱᱚᱰᱮ ᱵᱚᱱ ᱥᱮᱴᱮᱨ ᱟᱠᱟᱱ, ᱡᱚᱛᱚ ᱠᱚ ᱞᱟᱹᱜᱤᱫ ᱤᱧᱟᱹᱜ ᱢᱚᱱᱮ ᱠᱷᱟᱹᱱᱫᱽᱨᱤ ᱠᱷᱚᱱ, ᱚᱱᱛᱚᱨ ᱛᱩᱞᱤ ᱠᱷᱚᱱ ᱡᱚᱛᱚ ᱠᱚ ᱞᱟᱹᱜᱤᱫ ᱦᱩᱞ ᱡᱚᱦᱟᱨ᱾ ᱢᱟ ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱚᱠᱟᱴᱟᱜ ᱫᱚ 30 ᱡᱩᱱ ᱨᱟᱱᱟᱡᱚᱴ ᱢᱟᱦᱟ, ᱦᱩᱞ ᱢᱟᱦᱟ ᱫᱤᱵᱚᱥ ᱨᱮ ᱛᱮᱦᱮᱧ ᱱᱚᱣᱟ ᱫᱤᱞᱞᱤ ᱨᱮᱵᱚᱱ ᱥᱮᱴᱮᱨ ᱟᱠᱟᱱ ᱠᱚᱱᱥᱴᱤᱴᱤᱭᱩᱥᱚᱱ ᱠᱞᱟᱵᱽ ᱚᱯᱷ ᱤᱱᱰᱤᱭᱟ ᱨᱮ ᱚᱠᱟᱴᱟᱜ ᱫᱚ ᱳᱯᱮᱱ ᱥᱮᱥᱚᱱ ᱦᱩᱭᱩᱜ ᱠᱟᱱ, ᱚᱱᱟ ᱨᱮᱱ ᱟᱵᱚᱨᱮᱱ ᱟᱹᱰᱤ ᱢᱟᱨᱟᱝ ᱱᱮᱣᱛᱟ ᱯᱮᱲᱟ, ᱪᱤᱯ ᱜᱮᱥᱴ, ᱟᱹᱰᱤ ᱢᱟᱱᱚᱛᱟᱱ ᱜᱚᱢᱠᱮ ᱯᱨᱚᱢᱳᱫ ᱵᱚᱲᱚ ᱢᱟᱦᱟᱥᱚᱭ, ᱛᱮᱦᱮᱧ ᱟᱵᱚ ᱛᱟᱞᱟᱨᱮ ᱱᱚᱰᱮ ᱥᱮᱴᱮᱨ ᱟᱠᱟᱱ ᱨᱟᱡᱽᱡᱚ ᱥᱚᱵᱷᱟ ᱨᱮᱱ ᱟᱹᱰᱤ ᱢᱟᱱᱚᱛᱟᱱ ᱮᱢᱯᱤ ᱜᱚᱢᱠᱮ ᱨᱟᱹᱱᱜᱟᱹᱨᱟ ᱱᱟᱨᱡᱟᱨᱤ ᱢᱟᱦᱟᱥᱚᱭ, ᱛᱮᱦᱮᱧ ᱱᱚᱰᱮ ᱥᱚᱦᱚᱨ ᱥᱮᱴᱮᱨ ᱢᱮᱱᱟᱭ ᱞᱳᱠᱚᱥᱚᱵᱷᱟ ᱨᱮᱱ ᱮᱢᱯᱤ ᱠᱚᱠᱲᱟᱡᱷᱟᱲ ᱞᱳᱠᱚᱥᱚᱵᱷᱟ ᱥᱚᱢᱚᱥᱴᱤ ᱨᱮᱱ ᱟᱹᱰᱤ ᱢᱟᱱᱚᱛᱟᱱ ᱡᱚᱭᱚᱱᱛᱚ ᱵᱚᱥᱩᱢᱚᱛᱟᱨᱤ ᱜᱚᱢᱠᱮ, ᱛᱮᱦᱮᱧ ᱱᱚᱰᱮ ᱥᱚᱦᱚᱨ ᱥᱮᱴᱮᱨ ᱢᱮᱱᱟᱭ ᱟᱥᱟᱢ ᱫᱤᱥᱚᱢ ᱠᱷᱚᱱ ᱴᱨᱟᱭᱵᱮᱞ ᱥᱚᱝᱜᱷᱚ ᱨᱮᱱ ᱟᱹᱰᱤ ᱢᱟᱱᱚᱛᱟᱱ ᱢᱩᱞ ᱯᱟᱨᱟᱱᱤᱠ, ᱡᱮᱱᱟᱨᱮᱞ ᱥᱮᱠᱨᱮᱴᱟᱨᱤ ᱟᱫᱤᱛᱛᱚ ᱠᱷᱟᱠᱞᱟᱨᱤ ᱜᱚᱢᱠᱮ, ᱛᱮᱦᱮᱧ ᱱᱚᱰᱮ ᱥᱚᱦᱚᱨ ᱥᱮᱴᱮᱨ ᱢᱮᱱᱟᱭ ᱟᱵᱚᱣᱟᱜ ᱫᱚ ᱚᱠᱟᱴᱟᱜ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱟᱱ, ᱚᱱᱟ ᱨᱮᱱ ᱡᱟᱱᱟᱢ ᱫᱟᱛᱟ, ᱯᱟᱹᱦᱤᱞ ᱢᱩᱞ ᱢᱟᱹᱡᱷᱤ ᱢᱟᱱ ᱠᱷᱨᱤᱥᱴᱳᱯᱷᱟᱨ ᱴᱩᱰᱩ ᱜᱚᱢᱠᱮ, ᱛᱮᱦᱮᱧ ᱟᱵᱚ ᱛᱟᱞᱟᱨᱮ ᱥᱮᱴᱮᱨ ᱢᱮᱱᱟᱭ ᱚᱠᱟᱴᱟᱜ ᱫᱚ ᱫᱤᱞᱞᱤ ᱨᱮᱱ ᱥᱮ ᱵᱤᱥᱮᱥ ᱠᱟᱭᱛᱮ ᱩᱲᱤᱥᱥᱟ ᱫᱤᱥᱚᱢ ᱠᱷᱚᱱ ᱟᱵᱚ ᱦᱚᱲ ᱦᱚᱯᱚᱱ ᱠᱚ ᱛᱟᱞᱟᱨᱮ ᱟᱹᱰᱤ ᱟᱭᱢᱟ ᱥᱚᱢᱟᱡᱽ ᱨᱮᱭᱟᱜ ᱮ ᱠᱟᱹᱢᱤᱭᱮᱫ ᱠᱟᱱ ᱟᱹᱰᱤ ᱢᱟᱱ, ᱛᱮᱦᱮᱧ ᱱᱚᱰᱮ ᱥᱚᱦᱚᱨ ᱥᱮᱴᱮᱨ ᱢᱮᱱᱟᱭ ᱟᱵᱚᱨᱮᱱ ᱯᱤᱥᱤ ᱦᱮᱢᱵᱨᱚᱢ ᱜᱚᱢᱠᱮ᱾ ᱟᱨ ᱛᱮᱦᱮᱧ ᱱᱚᱰᱮ ᱥᱚᱦᱚᱨ ᱥᱮᱴᱮᱨ ᱢᱮᱱᱟᱭ ᱯᱤᱥᱤᱟᱭ ᱨᱮᱱ ᱚᱠᱟᱴᱟᱜ ᱫᱚ ᱵᱚᱱ ᱢᱮᱱ ᱠᱮᱭᱟ ᱱᱚᱨᱛᱷ ᱤᱥᱴ, ᱚᱠᱟᱴᱟᱜ ᱫᱚ ᱯᱨᱮᱥ ᱠᱞᱟᱵᱽ ᱨᱮᱭᱟᱜ ᱱᱚᱰᱮ ᱢᱮᱱᱟᱜ ᱛᱟᱠᱚ, ᱚᱱᱟ ᱨᱮᱱ ᱟᱹᱰᱤ ᱢᱟᱱᱚᱛᱟᱱ ᱴᱨᱮᱡᱟᱨᱟᱨ ᱰᱤᱠᱮ ᱪᱳᱦᱟᱱ ᱜᱚᱢᱠᱮ᱾ ᱛᱮᱦᱮᱧ ᱱᱚᱰᱮ ᱥᱚᱦᱚᱨ ᱥᱮᱴᱮᱨ ᱢᱮᱱᱟᱭᱟ ᱛᱟᱢᱩᱞᱯᱩᱨ ᱥᱚᱢᱚᱥᱴᱤ ᱨᱮᱱ ᱮᱠᱥ ᱮᱢᱮᱞᱮ, ᱟᱵᱚ ᱛᱟᱞᱟᱨᱮ ᱱᱚᱰᱮ ᱥᱚᱦᱚᱨ ᱥᱮᱴᱮᱨ ᱢᱮᱱᱟᱭ ᱪᱚᱱᱰᱤ ᱵᱚᱥᱩᱢᱚᱛᱟᱨᱤ ᱢᱟᱦᱟᱥᱚᱭ᱾ ᱟᱨ ᱛᱮᱦᱮᱧ ᱱᱚᱰᱮ ᱥᱤᱰ ᱰᱤᱯᱟᱨᱴᱢᱮᱱᱴ ᱨᱮᱱ ᱢᱟᱱᱚᱛᱟᱱ ᱮᱰᱵᱷᱟᱭᱡᱟᱨ ᱨᱚᱧᱡᱚᱱ ᱠᱮ ᱵᱚᱨᱩᱣᱟ ᱜᱚᱢᱠᱮ, ᱟᱨ ᱰᱮᱞᱦᱤ ᱮᱱᱥᱤᱟᱨ ᱠᱚᱢᱤᱴᱤ ᱮᱯᱥᱩ ᱨᱮᱱ ᱟᱹᱰᱤ ᱢᱟᱱᱚᱛᱟᱱ ᱡᱮᱱᱟᱨᱮᱞ ᱥᱮᱠᱨᱮᱴᱟᱨᱤ ᱦᱩᱫᱩᱜᱽᱨᱟ ᱱᱟᱨᱡᱟᱨᱤ ᱜᱚᱢᱠᱮ, ᱟᱨ ᱛᱮᱦᱮᱧ ᱱᱚᱰᱮ ᱵᱚᱱ ᱥᱚᱦᱚᱨ ᱥᱮᱴᱮᱨ ᱟᱠᱟᱱ ᱟᱥᱩ ᱪᱮᱛᱟᱱ ᱵᱟᱹᱭᱥᱤ ᱨᱮᱱ ᱥᱟᱱᱟᱢ ᱠᱚᱜᱮ, ᱡᱤᱞᱟᱹ ᱵᱟᱹᱭᱥᱤ ᱨᱮᱱ ᱟᱨ ᱟᱧᱪᱚᱞᱤᱠ ᱠᱚᱢᱤᱴᱤ ᱠᱷᱚᱱ ᱦᱮᱡ ᱟᱠᱟᱱ ᱡᱚᱛᱚ ᱟᱹᱭᱩᱨ ᱠᱚ, ᱠᱟᱹᱢᱤᱭᱟᱹ ᱠᱚ, ᱛᱮᱦᱮᱧ ᱱᱚᱰᱮ ᱟᱥᱣᱟ ᱥᱮᱱ ᱠᱷᱚᱱ ᱥᱚᱦᱚᱨ ᱥᱮᱴᱮᱨ ᱟᱠᱟᱱ ᱚᱞ ᱥᱟᱱᱛᱟᱞ ᱣᱤᱢᱮᱱᱥ ᱮᱥᱳᱥᱤᱭᱮᱥᱚᱱ ᱨᱮᱱ ᱥᱟᱱᱟᱢ ᱪᱮᱛᱟᱱ ᱵᱟᱹᱭᱥᱤ, ᱡᱤᱞᱟᱹ ᱵᱟᱹᱭᱥᱤ ᱨᱮᱱ ᱟᱹᱭᱩᱨ ᱠᱚ ᱟᱨ ᱢᱮᱢᱵᱟᱨᱥ ᱠᱚ, ᱟᱨ ᱛᱮᱦᱮᱧ ᱱᱚᱰᱮ ᱵᱚᱱ ᱥᱚᱦᱚᱨ ᱥᱮᱴᱮᱨ ᱠᱟᱱ ᱥᱟᱦᱤᱛᱛᱚ ᱥᱚᱵᱷᱟ ᱨᱮᱱ ᱦᱚᱸ, ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱦᱚᱸ ᱡᱚᱛᱚ ᱪᱮᱛᱟᱱ ᱵᱟᱹᱭᱥᱤ, ᱡᱤᱞᱟᱹ ᱵᱟᱹᱭᱥᱤ ᱠᱚᱨᱮᱱ ᱢᱤᱢᱤᱫ ᱱᱮᱣᱛᱟ ᱯᱮᱲᱟ ᱠᱚ, ᱟᱨ ᱱᱚᱰᱮ ᱵᱚᱱ ᱥᱚᱦᱚᱨ ᱥᱮᱴᱮᱨ ᱟᱠᱟᱱ ᱢᱤᱢᱤᱫ ᱤᱱᱴᱟᱨ ᱠᱚᱞᱮᱡᱤᱭᱮᱴ, ᱚᱠᱟᱴᱟᱜ ᱫᱚ ᱟᱵᱚᱣᱟᱜ ᱥᱟᱱᱛᱟᱞ ᱥᱴᱩᱰᱮᱱᱴᱥ ᱤᱭᱩᱱᱤᱭᱚᱱ ᱢᱮᱱᱟᱜ, ᱚᱱᱟ ᱨᱮᱱ ᱯᱨᱮᱥᱤᱰᱮᱱᱴ, ᱥᱮᱠᱨᱮᱴᱟᱨᱤ ᱠᱚ, ᱟᱨ ᱛᱤᱱᱟᱹᱜ ᱢᱮᱱᱟᱜ ᱵᱚᱱ ᱱᱚᱰᱮ ᱱᱮᱣᱛᱟ ᱯᱮᱲᱟ ᱠᱚ᱾ ᱛᱮᱦᱮᱧ ᱟᱹᱰᱤ ᱨᱟᱹᱥᱠᱟᱹ ᱟᱨ ᱜᱚᱨᱚᱵᱽ ᱵᱩᱡᱷᱟᱹᱜ ᱠᱟᱱᱟ ᱡᱮ ᱟᱥᱟᱢ ᱫᱤᱥᱚᱢ ᱠᱷᱚᱱ ᱯᱟᱥᱮᱡ ᱢᱤᱫᱴᱮᱱ ᱤᱛᱤᱦᱟᱥ ᱞᱮᱠᱟ ᱦᱩᱭᱱᱟ ᱡᱮ ᱯᱟᱹᱦᱤᱞ ᱫᱷᱟᱣ ᱟᱥᱟᱢ ᱫᱤᱥᱚᱢ ᱠᱷᱚᱱ ᱱᱚᱰᱮ ᱦᱮᱡ ᱠᱟᱛᱮᱫ, ᱫᱤᱞᱞᱤ ᱨᱮ ᱦᱮᱡ ᱠᱟᱛᱮᱫ, ᱵᱷᱟᱨᱚᱛ ᱫᱤᱥᱚᱢ ᱨᱮᱭᱟᱜ ᱨᱟᱡᱽᱫᱷᱟᱱᱤ ᱨᱮ ᱦᱮᱡ ᱠᱟᱛᱮᱫ ᱡᱮ ᱛᱮᱦᱮᱧ ᱱᱚᱣᱟ ᱦᱩᱞ ᱢᱟᱦᱟ ᱱᱚᱰᱮ ᱵᱚᱱ ᱢᱟᱱᱟᱣᱮᱫ ᱠᱟᱱ, ᱱᱚᱣᱟ ᱫᱚᱧ ᱢᱮᱱ ᱠᱮᱭᱟ ᱮᱠᱮᱱ ᱟᱥᱟᱢ ᱫᱤᱥᱚᱢ ᱨᱮᱱ ᱦᱚᱲ ᱦᱚᱯᱚᱱ ᱞᱟᱹᱜᱤᱫ ᱫᱚ ᱵᱟᱝ, ᱜᱚᱴᱟ ᱵᱷᱟᱨᱚᱛ ᱨᱮᱱ ᱦᱚᱲ ᱦᱚᱯᱚᱱ ᱞᱟᱹᱜᱤᱫ ᱜᱮ ᱢᱤᱫᱴᱮᱱ ᱜᱚᱨᱚᱵᱽ ᱨᱮᱭᱟᱜ ᱠᱟᱛᱷᱟ ᱠᱟᱱᱟ᱾ ᱢᱮᱱᱠᱷᱟᱱ ᱦᱮᱸ, ᱛᱮᱦᱮᱧ ᱟᱥᱟᱢ ᱫᱤᱥᱚᱢ ᱥᱮᱱ ᱠᱷᱚᱱ ᱵᱚᱱ ᱦᱩᱭ ᱦᱚᱪᱚᱭᱮᱫ ᱠᱟᱱ ᱥᱮᱡ ᱞᱮᱠᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱹᱭᱩᱨ ᱨᱮ ᱤᱧ ᱢᱮᱱ ᱠᱮᱭᱟ ᱢᱤᱫᱴᱮᱱ ᱨᱟᱸᱜᱟᱣ ᱛᱷᱟᱭᱚ ᱦᱩᱭᱩᱜ ᱡᱟᱹᱨᱩᱲᱟ ᱱᱚᱣᱟ ᱧᱩᱛᱩᱢ ᱛᱮ, ᱡᱮ ᱱᱚᱰᱮ ᱵᱚᱱ ᱥᱚᱦᱚᱨ ᱥᱮᱴᱮᱨ ᱮᱱᱟ᱾ ᱱᱚᱣᱟ ᱟᱹᱰᱤ ᱨᱟᱹᱥᱠᱟᱹ ᱟᱨ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ ᱡᱮ ᱦᱚᱲ ᱦᱚᱯᱚᱱ ᱚᱠᱚᱭ ᱠᱚᱫᱚ ᱟᱵᱚ ᱟᱯᱱᱟᱨ ᱛᱮᱫ, ᱟᱵᱚᱨᱮᱱ ᱟᱹᱰᱤ ᱢᱟᱱ ᱜᱚᱢᱠᱮ ᱯᱤ ᱥᱤ ᱦᱮᱢᱵᱨᱚᱢᱮ ᱢᱮᱱ ᱠᱮᱫ ᱞᱮᱠᱟ, ᱡᱟᱣᱜᱮ ᱱᱟᱪᱟᱨ ᱵᱚᱱ ᱦᱩᱫᱤᱥᱚᱜ, ᱡᱟᱣᱜᱮ ᱵᱚᱱ ᱦᱩᱫᱤᱥᱚᱜ ᱡᱮ ᱨᱮᱸᱜᱮᱡ ᱜᱮᱭᱟ ᱵᱚᱱ, ᱡᱟᱣᱜᱮ ᱵᱚᱱ ᱦᱩᱫᱤᱥᱚᱜ ᱡᱮ ᱵᱚᱱ ᱠᱚᱢᱡᱳᱨ ᱜᱮᱭᱟ, ᱪᱮᱫ ᱦᱩᱭᱩᱜ ᱛᱟᱵᱚᱱᱟ ᱵᱷᱚᱵᱤᱥᱥᱚᱛ ᱨᱮ, ᱪᱮᱫ ᱵᱟᱝ ᱦᱩᱭᱩᱜ ᱛᱟᱵᱚᱱᱟ, ᱚᱱᱠᱟᱱᱟᱜ ᱪᱤᱱᱛᱟᱹ ᱨᱮ ᱵᱚᱱ ᱛᱟᱦᱮᱱ ᱠᱟᱱ᱾ ᱢᱮᱱᱠᱷᱟᱱ ᱛᱤᱦᱤᱧ ᱡᱮ ᱟᱵᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱹᱭᱩᱨ ᱨᱮ ᱮᱠᱮᱱ ᱟᱵᱚ ᱞᱳᱠᱟᱞ ᱨᱮᱢᱟ ᱵᱚᱱ ᱦᱩᱭ ᱵᱟᱲᱟ ᱦᱚᱪᱚᱭᱮᱫ ᱠᱟᱱ ᱛᱟᱦᱮᱸ ᱠᱟᱱ ᱜᱮ ᱦᱩᱞ ᱢᱟᱦᱟ, ᱢᱮᱱᱠᱷᱟᱱ ᱱᱚᱣᱟ ᱟᱹᱭᱩᱨ ᱨᱮ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱹᱭᱩᱨ ᱨᱮ ᱛᱮᱦᱮᱧ ᱟᱥᱟᱢ ᱨᱮᱭᱟᱜ ᱨᱟᱡᱽᱫᱷᱟᱱᱤ ᱜᱩᱣᱟᱦᱟᱴᱤ ᱨᱮ ᱥᱮ ᱫᱤᱥᱯᱩᱨ ᱞᱮᱠᱟᱱ ᱡᱟᱭᱜᱟ ᱨᱮ ᱥᱮ ᱜᱩᱣᱟᱦᱟᱴᱤ ᱞᱮᱠᱟᱱ ᱡᱟᱭᱜᱟ ᱨᱮ ᱟᱵᱚ ᱦᱩᱞ ᱢᱟᱦᱟ ᱵᱚᱱ ᱦᱩᱭ ᱦᱚᱪᱚ ᱠᱮᱫᱟ᱾ ᱚᱠᱟᱴᱟᱜ ᱫᱚ ᱱᱤᱛᱚᱜ ᱵᱚᱪᱷᱚᱨ ᱵᱚᱪᱷᱚᱨ ᱯᱨᱟᱭ ᱱᱤᱛᱚᱜ ᱦᱩᱭᱩᱜ ᱠᱟᱱ᱾ ᱟᱥᱟᱢ ᱥᱚᱨᱠᱟᱨ ᱦᱚᱸ ᱱᱤᱛᱚᱜ ᱢᱤᱫᱴᱮᱱ ᱞᱮᱠᱟ ᱵᱚᱱ ᱢᱮᱱ ᱠᱮᱭᱟ ᱡᱮ ᱚᱣᱟᱱ ᱴᱟᱭᱤᱯ ᱮ ᱥᱯᱚᱱᱥᱟᱨ ᱫᱟᱭ ᱥᱮ ᱚᱱᱟᱨᱮ ᱯᱟᱨᱴᱤᱥᱤᱯᱮᱴ ᱫᱟ ᱚᱱᱟᱨᱮ ᱦᱩᱞ ᱢᱟᱦᱟ ᱞᱟᱹᱜᱤᱫ ᱛᱮ᱾ ᱛᱚ ᱱᱚᱣᱟ ᱢᱤᱫᱴᱮᱱ ᱤᱧ ᱢᱮᱱ ᱠᱮᱭᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱟᱹᱰᱤ ᱢᱟᱨᱟᱝ ᱢᱤᱫᱴᱮᱱ ᱮᱪᱤᱵᱷᱢᱮᱱᱴ ᱠᱟᱱᱟ᱾ ᱟᱨ ᱚᱱᱟ ᱥᱮᱫ ᱞᱮᱠᱟᱛᱮ ᱮᱸᱰᱮ ᱫᱷᱟᱹᱵᱤᱡ ᱟᱵᱚ ᱱᱤᱡᱮᱨ ᱛᱮᱫ ᱵᱟᱵᱚᱱ ᱞᱤᱢᱤᱴ ᱞᱮᱱᱟ, ᱚᱸᱰᱮ ᱫᱷᱟᱹᱵᱤᱡ ᱛᱷᱤᱨ ᱦᱟᱯᱮ ᱵᱟᱵᱚᱱ ᱛᱟᱦᱮᱸ ᱞᱮᱱᱟ᱾ ᱛᱮᱦᱮᱧ ᱵᱚᱱ ᱥᱮᱴᱮᱨ ᱮᱱᱟ ᱜᱚᱴᱟ ᱵᱷᱟᱨᱚᱛ ᱫᱤᱥᱚᱢ ᱨᱮᱭᱟᱜ ᱚᱠᱟᱴᱟᱜ ᱫᱚᱵᱚᱱ ᱢᱮᱛᱟᱣᱟᱜ ᱠᱟᱱᱟ ᱫᱤᱞᱞᱤ ᱫᱚᱨᱵᱟᱨ ᱨᱮ᱾ ᱛᱚ ᱱᱚᱣᱟ ᱟᱹᱰᱤ ᱢᱟᱨᱟᱝ ᱮᱪᱤᱵᱷᱢᱮᱱᱴ ᱠᱟᱱᱟ, ᱟᱹᱰᱤ ᱢᱟᱨᱟᱝ ᱤᱧ ᱢᱮᱱ ᱠᱮᱭᱟ ᱟᱵᱚ ᱚᱠᱟᱴᱟᱜ ᱢᱤᱫᱴᱮᱱ ᱰᱤᱨᱮᱠᱥᱚᱱ ᱛᱮᱵᱚᱱ ᱞᱟᱦᱟᱜ ᱠᱟᱱ, ᱱᱚᱣᱟ ᱫᱚ ᱡᱮ ᱮᱴᱟᱜ ᱠᱚᱴᱷᱮᱱ ᱧᱮᱞ ᱦᱚᱪᱚᱜ ᱞᱟᱹᱜᱤᱫ ᱫᱚ ᱵᱟᱝ, ᱱᱚᱣᱟ ᱨᱮ ᱟᱹᱰᱤ ᱢᱟᱨᱟᱝ ᱢᱤᱫᱴᱮᱱ ᱢᱮᱥᱮᱡᱽ ᱢᱮᱱᱟᱜᱼᱟ, ᱟᱹᱰᱤ ᱢᱟᱨᱟᱝ ᱱᱚᱣᱟ ᱨᱮ ᱢᱤᱫᱴᱮᱱ ᱵᱚᱱ ᱢᱮᱱ ᱠᱮᱭᱟ ᱵᱟᱹᱱᱤ ᱢᱮᱱᱟᱜᱼᱟ, ᱟᱹᱰᱤ ᱢᱟᱨᱟᱝ ᱢᱤᱫᱴᱮᱱ ᱵᱤᱥᱚᱭ ᱢᱮᱱᱟᱜᱼᱟ, ᱪᱮᱫᱟᱜ ᱛᱮᱦᱮᱧ ᱱᱚᱰᱮ ᱵᱚᱱ ᱦᱩᱭ ᱦᱚᱪᱚᱭᱮᱫ ᱠᱟᱱᱟ᱾ ᱟᱨ ᱱᱚᱣᱟ ᱢᱮᱥᱮᱡᱽ ᱫᱚ ᱛᱮᱦᱮᱧ ᱤᱧ ᱢᱮᱱ ᱠᱮᱭᱟ ᱟᱹᱰᱤ ᱢᱟᱱᱮ ᱵᱷᱤᱡᱤᱵᱚᱞ ᱢᱤᱫᱴᱮᱱ ᱦᱤᱡᱩᱜᱼᱟ, ᱢᱤᱫᱴᱮᱱ ᱟᱹᱰᱤ ᱢᱟᱨᱟᱝ ᱠᱞᱤᱭᱟᱨ ᱠᱟᱴ ᱢᱤᱫᱴᱮᱱ ᱢᱮᱥᱮᱡᱽ ᱪᱟᱞᱟᱜᱼᱟ ᱟᱥᱟᱢ ᱨᱮᱱ ᱮᱠᱮᱱ ᱦᱚᱲ ᱦᱚᱯᱚᱱ ᱥᱮ ᱟᱹᱫᱤᱵᱟᱹᱥᱤ ᱛᱷᱚᱠ ᱨᱮᱱ ᱠᱚ ᱞᱟᱹᱜᱤᱫ ᱫᱚ ᱵᱟᱝ, ᱡᱚᱛᱚ ᱛᱤᱱᱟᱹᱜ ᱡᱟᱹᱛᱤ ᱡᱚᱱᱚᱜᱳᱥᱴᱤ ᱢᱮᱱᱟᱜ ᱠᱚ, ᱡᱚᱛᱚ ᱡᱩᱫᱟᱹ ᱡᱩᱫᱟᱹ ᱡᱟᱹᱛ ᱨᱮᱱ ᱠᱚ ᱢᱮᱱᱟᱜ ᱠᱚ, ᱚᱠᱚᱭ ᱠᱚ ᱥᱚᱨᱠᱟᱨ ᱨᱮ ᱢᱮᱱᱟᱜ ᱠᱚ, ᱡᱚᱛᱚ ᱠᱚ ᱴᱷᱮᱱ ᱢᱤᱫᱴᱮᱱ ᱠᱞᱤᱭᱟᱨ, ᱞᱟᱣᱩᱰ ᱮᱱᱰ ᱠᱞᱤᱭᱟᱨ ᱢᱤᱫᱴᱮᱱ ᱢᱚᱡᱽ ᱢᱮᱥᱮᱡᱽ ᱢᱤᱫᱴᱮᱱ ᱪᱟᱞᱟᱜᱼᱟ ᱡᱮ ᱦᱚᱲ ᱦᱚᱯᱚᱱ ᱠᱚ, ᱵᱤᱥᱮᱥ ᱠᱟᱭᱛᱮ ᱟᱥᱟᱢ ᱨᱮᱱ, ᱱᱤᱛᱚᱜ ᱟᱵᱚ ᱡᱮᱵᱚᱱ ᱟᱣᱫᱷᱟᱱ ᱠᱟᱱ, ᱟᱵᱚᱣᱟᱜ ᱚᱠᱟᱴᱟᱜ ᱫᱚ ᱦᱚᱠ ᱟᱹᱭᱫᱟᱹᱨᱤ ᱠᱚ ᱧᱩᱛᱩᱢ ᱛᱮ ᱟᱵᱚ ᱡᱮ ᱱᱤᱛᱚᱜ ᱵᱚᱱ ᱟᱣᱫᱷᱟᱱ ᱠᱟᱱ, ᱟᱨ ᱟᱵᱚ ᱦᱚᱸ ᱡᱮ ᱡᱟᱦᱟᱸᱭ ᱡᱟᱦᱟᱸ ᱨᱮᱜᱮ ᱞᱟᱛᱟᱨ ᱨᱮ ᱫᱚᱦᱚ ᱵᱚᱱ ᱠᱚ ᱢᱮᱱᱮᱫ ᱠᱟᱱ, ᱚᱸᱰᱮ ᱛᱷᱤᱨ ᱦᱟᱯᱮ ᱵᱟᱝ ᱠᱟᱛᱮᱫ, ᱚᱸᱰᱮ ᱵᱟᱝ ᱛᱟᱦᱮᱸ ᱠᱟᱛᱮᱫ, ᱱᱤᱡᱮ ᱛᱮ ᱵᱟᱝ ᱥᱤᱢᱤᱛᱚ ᱫᱚᱦᱚ ᱠᱟᱛᱮᱫ, ᱟᱵᱚ ᱡᱮ ᱚᱸᱰᱮ ᱠᱷᱚᱱ ᱩᱰᱩᱠ ᱦᱤᱡᱩᱜ ᱥᱟᱱᱟᱭᱮᱫ ᱵᱚᱱ ᱠᱟᱱ, ᱱᱚᱣᱟ ᱢᱤᱫᱴᱮᱱ ᱠᱞᱤᱭᱟᱨ ᱠᱟᱴ ᱢᱤᱫᱴᱮᱱ ᱢᱮᱥᱮᱡᱽ ᱪᱟᱞᱟᱜ ᱠᱟᱱᱟ ᱡᱚᱛᱚ ᱦᱚᱲ ᱴᱷᱮᱱ᱾ ᱟᱨ ᱚᱱᱟ ᱠᱟᱨᱚᱱ ᱛᱮ ᱛᱤᱦᱤᱧ ᱟᱯᱮ ᱛᱤᱱᱟᱹᱜ ᱯᱮ ᱥᱮᱴᱮᱨ ᱠᱟᱱ, ᱠᱚᱥᱴᱚ ᱠᱟᱛᱮ ᱨᱮᱦᱚᱸ, ᱟᱯᱮ ᱢᱚᱱᱮ ᱠᱷᱚᱸᱫᱽᱨᱤ ᱠᱷᱚᱱ, ᱚᱱᱛᱚᱨ ᱛᱩᱞᱤ ᱠᱷᱚᱱ ᱥᱟᱨᱦᱟᱣ ᱡᱚᱦᱟᱨ ᱢᱟᱯᱮᱧ ᱢᱮᱱᱮᱫ ᱠᱟᱱᱟ᱾ ᱮᱱᱛᱮᱫ ᱟᱯᱮ ᱠᱚᱣᱟᱜ ᱱᱚᱣᱟ ᱠᱩᱨᱩᱢᱩᱴᱩ, ᱟᱯᱮ ᱠᱚᱣᱟᱜ ᱱᱚᱣᱟ ᱥᱚᱯᱚᱦᱚᱫ, ᱟᱯᱮ ᱠᱚᱣᱟᱜ ᱱᱚᱣᱟ ᱜᱚᱲᱚ ᱧᱩᱛᱩᱢ ᱛᱮᱜᱮ ᱛᱤᱦᱤᱧ ᱢᱤᱫᱴᱮᱱ ᱟᱹᱰᱤ ᱢᱚᱡᱽ ᱢᱤᱫᱴᱮᱱ ᱢᱟᱱᱮ ᱢᱮᱥᱮᱡᱽ ᱢᱤᱫᱴᱮᱱ ᱪᱟᱞᱟᱜᱼᱟ, ᱜᱚᱴᱟ ᱯᱟᱥᱱᱟᱣᱟ, ᱰᱟᱢ ᱰᱟᱹᱦᱤᱜᱼᱟ᱾ ᱟᱨ ᱱᱚᱣᱟ ᱥᱮᱡ ᱞᱮᱠᱟ ᱛᱮᱜᱮ ᱱᱟᱦᱟᱜ ᱟᱵᱚ ᱠᱚ ᱞᱟᱹᱜᱤᱫ ᱦᱚᱸ ᱟᱹᱰᱤ ᱟᱭᱢᱟ ᱦᱚᱨ ᱠᱷᱩᱞᱟᱹᱜᱼᱟ ᱥᱮ ᱡᱷᱤᱡᱩᱜᱼᱟ᱾ ᱛᱮᱦᱮᱧ ᱤᱧ ᱢᱮᱱ ᱠᱮᱭᱟ ᱡᱮ ᱚᱠᱟᱴᱟᱜ ᱫᱚ ᱦᱩᱞ ᱢᱟᱦᱟ ᱠᱟᱱ, ᱱᱚᱣᱟ ᱦᱩᱞ ᱢᱟᱦᱟ ᱨᱮ ᱡᱟᱹᱨᱩᱲ ᱜᱮ ᱟᱵᱚᱨᱮᱱ ᱵᱤᱨ ᱵᱟᱱᱴᱟ ᱥᱤᱫᱟᱹ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ, ᱡᱚᱛᱚ ᱩᱱᱠᱩ ᱠᱚᱵᱚᱱ ᱫᱤᱥᱟᱹᱭᱮᱫ ᱠᱚ ᱠᱟᱱᱟ᱾ ᱟᱨ ᱛᱤᱦᱤᱧ ᱩᱱᱠᱩ ᱚᱠᱟᱴᱟᱜ ᱛᱤᱦᱤᱧ ᱟᱵᱚᱣᱟᱜ ᱡᱟᱹᱛ ᱞᱟᱹᱜᱤᱫ, ᱥᱚᱢᱟᱡᱽ ᱞᱟᱹᱜᱤᱫ ᱚᱠᱟᱴᱟᱜ ᱞᱟᱲᱟᱣᱱᱟ ᱠᱚ ᱮᱦᱚᱵ ᱞᱮᱫ, ᱚᱱᱟ ᱡᱟᱹᱨᱩᱲ ᱜᱮᱵᱚᱱ ᱫᱤᱥᱟᱹᱭᱮᱫ ᱠᱟᱱᱟ᱾ ᱟᱨ ᱚᱱᱟ ᱫᱤᱥᱟᱹᱭ ᱥᱮᱞᱮᱫ ᱛᱮ ᱡᱟᱹᱨᱩᱲ ᱜᱮ ᱩᱱᱠᱩ ᱠᱚᱣᱟᱜ ᱚᱠᱟᱴᱟᱜ ᱫᱚᱵᱚᱱ ᱢᱮᱱ ᱠᱮᱭᱟ ᱡᱮ ᱩᱱᱠᱩ ᱠᱚᱣᱟᱜ ᱢᱟᱭᱟᱢ, ᱩᱱᱠᱩ ᱠᱚᱣᱟᱜ ᱚᱠᱟᱴᱟᱜ ᱦᱩᱫᱤᱥ ᱵᱩᱸᱫᱤᱥ, ᱩᱱᱠᱩ ᱠᱚᱣᱟᱜ ᱚᱠᱟᱴᱟᱜ ᱠᱩᱠᱢᱩ, ᱩᱱᱠᱩ ᱠᱚᱣᱟᱜ ᱚᱠᱟᱴᱟᱜ ᱞᱟᱲᱟᱣᱱᱟ, ᱚᱱᱟ ᱨᱮᱱᱟᱜ ᱢᱤᱢᱤᱫ ᱜᱚᱴᱮᱱ ᱟᱵᱚᱣᱟᱜ ᱚᱱᱛᱚᱨ ᱨᱮ, ᱢᱤᱢᱤᱫ ᱦᱚᱲᱟᱜ ᱚᱱᱛᱚᱨ ᱨᱮ ᱡᱟᱹᱨᱩᱲ ᱜᱮ ᱯᱷᱨᱮᱥ ᱜᱮᱭᱟ ᱢᱮᱱᱛᱮᱧ ᱟᱥᱚᱜ ᱠᱟᱱᱟ᱾ ᱡᱟᱹᱨᱩᱲ ᱜᱮ ᱛᱮᱦᱮᱧ ᱟᱵᱚ ᱢᱤᱢᱤᱫ ᱦᱚᱲᱟᱜ ᱢᱚᱱᱮ ᱚᱱᱛᱚᱨ ᱨᱮ ᱚᱱᱟ ᱦᱩᱫᱤᱥ ᱡᱚᱝᱟᱜ ᱠᱚᱜᱮ ᱢᱮᱱᱟᱜᱼᱟ᱾ ᱟᱨ ᱚᱱᱟ ᱠᱟᱨᱚᱱ ᱛᱮᱜᱮ ᱟᱵᱚᱨᱮᱱ ᱚᱠᱟᱴᱟᱜ ᱫᱚ ᱨᱤᱢᱟᱱ ᱥᱚᱨᱮᱱ ᱢᱟᱦᱟᱥᱚᱭᱮ ᱢᱮᱱ ᱠᱮᱫ ᱡᱮ ᱟᱵᱚ ᱫᱚ ᱡᱟᱦᱟᱸᱭ ᱚᱫᱷᱤᱱ ᱨᱮ ᱛᱟᱦᱮᱱ ᱦᱚᱲ ᱫᱚᱵᱚᱱ ᱵᱟᱝ ᱠᱟᱱᱟ, ᱟᱵᱚ ᱫᱚ ᱡᱟᱦᱟᱸᱭ ᱞᱟᱛᱟᱨ ᱨᱮ ᱛᱟᱦᱮᱱ ᱦᱚᱲ ᱫᱚᱵᱚᱱ ᱵᱟᱝ ᱠᱟᱱᱟ᱾ ᱟᱨ ᱚᱱᱟᱜᱮ ᱛᱤᱦᱤᱧ ᱟᱯᱮ ᱠᱚ ᱴᱷᱮᱱ as a keynote address ᱱᱚᱣᱟ ᱨᱚᱲ ᱜᱤᱧ ᱢᱮᱱᱮᱫ ᱠᱟᱱᱟ ᱡᱮ ᱛᱤᱦᱤᱧ ᱩᱱ ᱥᱚᱢᱚᱭ ᱨᱮ ᱚᱠᱟᱴᱟᱜ ᱩᱱᱠᱩ ᱠᱚ ᱥᱤᱵᱟᱹᱲ ᱠᱚᱪᱚᱞᱚᱱ ᱦᱚᱪᱚ ᱞᱮᱱ, ᱚᱠᱟᱴᱟᱜ ᱠᱚ ᱥᱟᱱᱛᱷᱟᱣ ᱦᱚᱪᱚ ᱞᱮᱱ, ᱟᱨ ᱚᱱᱟ ᱵᱤᱨᱩᱫᱽ ᱨᱮ ᱚᱠᱟᱴᱟᱜ ᱠᱚ ᱛᱤᱸᱜᱩ ᱞᱮᱱ, ᱛᱤᱦᱤᱧ ᱟᱵᱚ ᱵᱩᱡᱷᱟᱹᱣ ᱦᱩᱭᱩᱜ ᱛᱟᱵᱚᱱᱟ ᱡᱮ ᱱᱤᱭᱟᱹ ᱚᱠᱛᱮ ᱨᱮ ᱟᱵᱚ ᱚᱠᱟ ᱥᱮᱫ ᱞᱮᱠᱟ ᱛᱮᱵᱚᱱ ᱥᱤᱵᱟᱹᱲ ᱩᱪᱤᱛ ᱦᱚᱪᱚᱜ ᱠᱟᱱᱟ, ᱚᱠᱟ ᱥᱮᱫ ᱛᱮᱵᱚᱱ ᱠᱚᱪᱚᱞᱚᱱ ᱦᱚᱪᱚᱜ ᱠᱟᱱᱟ, ᱚᱠᱟ ᱥᱮᱫ ᱞᱮᱠᱟ ᱛᱮᱵᱚᱱ ᱥᱟᱱᱛᱷᱟᱣ ᱦᱚᱪᱚᱜ ᱠᱟᱱᱟ᱾ ᱩᱱᱨᱮ, ᱩᱱ ᱚᱠᱛᱮ ᱨᱮᱭᱟᱜ ᱚᱠᱟᱴᱟᱜ ᱥᱤᱵᱟᱹᱲ ᱠᱚᱪᱚᱞᱚᱱ ᱟᱨ ᱥᱟᱱᱛᱷᱟᱣ ᱛᱟᱦᱮᱸ ᱠᱟᱱ, ᱚᱱᱟ ᱨᱮᱭᱟᱜ ᱦᱚᱦᱚ ᱫᱚ ᱡᱩᱫᱟᱹ ᱜᱮ ᱛᱟᱦᱮᱸ ᱠᱟᱱᱟ᱾ ᱚᱱᱟ ᱨᱮᱭᱟᱜ ᱠᱚᱞ ᱚᱯᱷ the ᱟᱣᱟᱨ ᱚᱠᱟᱴᱟᱜ ᱠᱚ ᱢᱮᱛᱟᱣᱟᱜ ᱠᱟᱱ ᱦᱚᱢᱚᱭᱚᱨ ᱟᱦᱵᱟᱱ, ᱚᱱᱟ ᱫᱚ ᱩᱱ ᱥᱚᱢᱚᱭ ᱨᱮᱭᱟᱜ ᱡᱩᱫᱟᱹ ᱜᱮ ᱛᱟᱦᱮᱸ ᱠᱟᱱᱟ᱾ ᱢᱮᱱᱠᱷᱟᱱ ᱱᱤᱛᱚᱜ ᱵᱚᱱ ᱢᱮᱱ ᱠᱮᱭᱟ, ᱱᱤᱛᱚᱜ ᱠᱚᱞ ᱚᱯᱷ the ᱟᱣᱟᱨ ᱪᱮᱫ ᱠᱟᱱᱟ, ᱚᱱᱟ ᱟᱭᱰᱮᱱᱴᱤᱯᱷᱟᱭ ᱦᱩᱭᱩᱜ ᱛᱟᱵᱚᱱᱟ᱾ ᱱᱤᱛᱚᱜ ᱥᱚᱢᱚᱭ ᱨᱮᱭᱟᱜ ᱚᱠᱟᱴᱟᱜ ᱟᱦᱵᱟᱱ ᱠᱟᱱ, ᱚᱱᱟ ᱱᱤᱛᱚᱜ ᱩᱨᱩᱢ ᱦᱩᱭᱩᱜ ᱛᱟᱵᱚᱱᱟ ᱡᱮ ᱱᱤᱛᱚᱜ ᱟᱵᱚ ᱪᱮᱫ ᱞᱟᱹᱜᱤᱫ ᱛᱮ ᱦᱩᱞ ᱡᱟᱹᱨᱩᱲ ᱛᱟᱵᱚᱱᱟ ᱢᱮᱱᱛᱮ᱾ ᱱᱤᱛᱚᱜ ᱩᱱ ᱥᱚᱢᱚᱭ ᱫᱚ ᱚᱠᱟᱴᱟᱜ ᱫᱚ ᱵᱨᱤᱴᱤᱥ ᱨᱟᱡᱽ ᱵᱤᱨᱩᱫᱽ ᱨᱮ ᱦᱩᱞ ᱦᱩᱭ ᱞᱮᱱ, ᱡᱟᱢᱤᱱᱫᱟᱨ ᱠᱚ ᱵᱤᱨᱩᱫᱽ ᱨᱮ ᱦᱩᱞ ᱦᱩᱭ ᱞᱮᱱ, ᱢᱟᱦᱟᱡᱚᱱ ᱠᱚ ᱵᱤᱨᱩᱫᱽ ᱨᱮ ᱦᱩᱞ ᱦᱩᱭ ᱞᱮᱱ, ᱩᱱ ᱥᱚᱢᱚᱭ ᱫᱚ ᱚᱱᱟ ᱨᱮᱭᱟᱜ ᱢᱤᱫᱴᱮᱱ ᱥᱚᱢᱚᱭ ᱚᱠᱛᱮ ᱛᱟᱦᱮᱸ ᱠᱟᱱᱟ᱾ ᱱᱤᱛᱚᱜ ᱚᱠᱚᱭ ᱵᱤᱨᱩᱫᱽ ᱨᱮᱵᱚᱱ ᱦᱩᱞᱟ, ᱪᱮᱫ ᱧᱩᱛᱩᱢ ᱛᱮᱵᱚᱱ ᱦᱩᱞᱟ, ᱚᱱᱟ ᱵᱤᱥᱚᱭ ᱟᱹᱰᱤ ᱯᱩᱥᱴᱟᱹᱣ ᱛᱮ ᱛᱮᱦᱮᱧ ᱱᱚᱰᱮ ᱠᱷᱚᱱ ᱡᱮᱢᱚᱱ ᱢᱮᱥᱮᱡᱽ ᱵᱚᱱ ᱤᱫᱤ ᱢᱟ᱾ ᱮᱱᱛᱮᱫ ᱫᱤᱞᱞᱤ ᱨᱮᱭᱟᱜ, ᱵᱷᱟᱨᱚᱛ ᱫᱤᱥᱚᱢ ᱨᱮᱭᱟᱜ ᱨᱟᱡᱽᱫᱷᱟᱱᱤ ᱨᱮᱵᱚᱱ ᱫᱩᱲᱩᱵ ᱠᱟᱱ ᱠᱷᱟᱱ, ᱤᱧ ᱢᱮᱱ ᱠᱮᱭᱟ ᱡᱮ ᱱᱚᱣᱟ ᱵᱤᱥᱚᱭ ᱛᱮ ᱱᱚᱣᱟ ᱠᱚᱱᱥᱮᱯᱴ ᱠᱚ ᱟᱵᱚ ᱠᱞᱤᱭᱟᱨ ᱦᱩᱭᱩᱜ ᱛᱟᱵᱚᱱᱟ᱾ ᱟᱨ ᱚᱱᱟ ᱠᱟᱨᱚᱱ ᱛᱮ ᱟᱹᱰᱤ ᱚᱱᱛᱚᱨ ᱠᱷᱟᱹᱱᱫᱽᱨᱤ ᱠᱷᱚᱱ ᱟᱵᱚᱨᱮᱱ ᱜᱚᱢᱠᱮ ᱯᱤ ᱥᱤ ᱦᱮᱢᱵᱨᱚᱢ ᱢᱚᱱᱮ ᱚᱱᱛᱚᱨ ᱠᱷᱚᱱ ᱥᱟᱨᱦᱟᱣ ᱡᱚᱦᱟᱨᱤᱧ ᱮᱢᱟᱭ ᱞᱟᱹᱜᱤᱫᱚᱜ ᱠᱟᱱᱟ᱾ ᱮᱱᱛᱮᱫ ᱛᱤᱦᱤᱧ ᱟᱵᱚ ᱠᱚ ᱫᱤᱞᱞᱤ ᱨᱮᱵᱚᱱ ᱦᱮᱡ ᱠᱟᱱᱟ, ᱢᱟᱱᱮ ᱟᱵᱚᱣᱟᱜ ᱚᱠᱟᱴᱟᱜ ᱛᱷᱤᱝᱠᱤᱝ, ᱟᱵᱚᱣᱟᱜ ᱦᱩᱫᱤᱥ ᱵᱩᱸᱫᱤᱥ, ᱟᱨ ᱛᱤᱦᱤᱧ ᱱᱚᱰᱮ ᱠᱷᱚᱱ ᱚᱠᱟᱴᱟᱜ ᱢᱮᱥᱮᱡᱽ ᱵᱚᱱ ᱤᱫᱤ, ᱟᱨ ᱚᱠᱟᱴᱟᱜ ᱢᱤᱫᱴᱮᱱ ᱱᱚᱰᱮ ᱠᱷᱚᱱ ᱢᱤᱫᱴᱮᱱ ᱠᱮᱴᱮᱡ ᱢᱚᱱᱟᱱ ᱛᱮ ᱱᱚᱰᱮ ᱠᱷᱚᱱ ᱵᱚᱱ ᱨᱩᱣᱟᱹᱲ, ᱚᱱᱟ ᱨᱮᱭᱟᱜ ᱟᱹᱰᱤ ᱵᱷᱤᱛᱨᱤ ᱠᱟᱛᱷᱟ, ᱟᱹᱰᱤ ᱵᱷᱤᱛᱨᱤ ᱨᱮ ᱛᱤᱦᱤᱧ ᱟᱵᱚ ᱤᱫᱤ ᱠᱮᱫ ᱵᱚᱱᱟ, ᱟᱹᱰᱤ ᱜᱚᱵᱷᱤᱨ ᱪᱤᱱᱛᱟᱹ ᱨᱮ ᱤᱫᱤ ᱠᱮᱫ ᱵᱚᱱᱟ, ᱚᱠᱟᱴᱟᱜ ᱫᱚ ᱠᱨᱤᱴᱤᱠᱟᱞ ᱛᱷᱤᱝᱠᱤᱝ ᱥᱮ ᱠᱨᱤᱴᱤᱠᱟᱞ ᱮᱱᱟᱞᱟᱭᱥᱤᱥ ᱠᱚ ᱢᱮᱛᱟᱜ, ᱚᱱᱟ ᱯᱟᱦᱴᱟ ᱵᱤᱥᱚᱭ ᱨᱮ, ᱚᱱᱟ ᱵᱤᱥᱚᱭ ᱨᱮ ᱟᱵᱚᱭ ᱦᱩᱫᱤᱥ ᱛᱤᱭᱳᱜ ᱦᱚᱪᱚ ᱠᱮᱫ ᱵᱚᱱᱟ᱾ ᱟᱹᱰᱤ ᱯᱩᱥᱴᱟᱹᱣ ᱛᱮ ᱛᱤᱦᱤᱧ ᱟᱵᱚ ᱞᱟᱹᱭᱟᱫ ᱵᱚᱱᱟ ᱡᱮ ᱛᱤᱦᱤᱧ ᱚᱠᱟ ᱠᱚ ᱯᱚᱭᱮᱱᱴ ᱮ ᱞᱟᱹᱭᱟᱫ ᱵᱚᱱ, ᱵᱚᱛᱚᱨ, ᱵᱟᱛᱟᱣ, ᱞᱟᱹᱲᱦᱟᱹᱭ, ᱥᱟᱹᱜᱟᱹᱭ᱾ ᱛᱤᱦᱤᱧ ᱱᱚᱣᱟ ᱠᱚ ᱵᱤᱥᱚᱭ ᱛᱮ ᱨᱤᱯᱤᱴ ᱵᱟᱹᱧ ᱢᱮᱱᱫᱟ, ᱢᱮᱱᱠᱷᱟᱱ ᱱᱤᱭᱟᱹ ᱜᱮ ᱮᱠᱮᱱᱤᱧ ᱨᱚᱲ ᱛᱤᱭᱳᱜ ᱠᱮᱫᱟ, ᱠᱟᱨᱚᱱ ᱟᱹᱰᱤ ᱤᱢᱯᱚᱨᱴᱮᱱᱴ ᱠᱟᱛᱷᱟᱭ ᱞᱟᱹᱭᱟᱫ ᱵᱚᱱᱟ᱾ ᱟᱹᱰᱤ ᱢᱟᱨᱟᱝ ᱚᱸᱰᱮ ᱪᱩᱠᱩ ᱟᱠᱟᱱᱟ ᱟᱭᱢᱟ ᱵᱤᱥᱚᱭ ᱠᱚ, ᱛᱷᱚᱲᱟ ᱜᱟᱱ ᱥᱚᱢᱚᱭ ᱠᱚᱢ ᱠᱷᱟᱹᱛᱤᱨ ᱛᱮ ᱟᱹᱰᱤ ᱠᱷᱟᱴᱚ ᱛᱮᱭ ᱞᱟᱹᱭᱟᱫ ᱵᱚᱱᱟ, ᱢᱮᱱᱠᱷᱟᱱᱤᱧ ᱟᱥᱚᱜ ᱠᱟᱱᱟ ᱡᱟᱹᱨᱩᱲ ᱜᱮ ᱵᱩᱡᱟᱱ ᱦᱚᱲ ᱠᱚᱵᱚᱱ ᱦᱮᱡ ᱠᱟᱱᱟ, ᱱᱚᱣᱟ ᱠᱷᱟᱴᱚ ᱠᱟᱛᱷᱟ ᱨᱮ ᱡᱟᱹᱨᱩᱲ ᱵᱚᱱ ᱵᱩᱡᱷᱟᱹᱣ ᱠᱮᱫ ᱛᱟᱭᱟ ᱢᱮᱱᱛᱮ᱾ ᱟᱨ ᱛᱤᱦᱤᱧ ᱚᱱᱟ ᱢᱮᱥᱮᱡᱽ ᱱᱤᱭᱟᱹ ᱛᱮᱜᱮ ᱡᱮᱢᱚᱱ ᱱᱚᱰᱮ ᱠᱷᱚᱱ ᱵᱚᱱ ᱨᱩᱣᱟᱹᱲᱚᱜ ᱢᱟ, ᱱᱚᱣᱟ ᱠᱚ ᱵᱩᱡᱷᱟᱹᱣ ᱥᱮᱞᱮᱫ ᱛᱮᱜᱮ ᱡᱮ ᱱᱤᱛᱚᱜ ᱠᱚᱞ ᱚᱯᱷ the ᱟᱣᱟᱨ ᱥᱮᱞᱮᱫ, ᱚᱱᱟ ᱛᱮᱜᱮᱧ ᱢᱮᱱ ᱠᱮᱫᱟ ᱡᱮ ᱱᱤᱛᱚᱜ ᱢᱟᱱᱮ ᱚᱠᱟᱴᱟᱜ ᱥᱚᱢᱚᱭ ᱱᱤᱛᱚᱜ ᱟᱵᱚᱭ ᱦᱚᱦᱚ ᱵᱚᱱ ᱠᱟᱱ, ᱚᱠᱟᱴᱟᱜ ᱛᱤᱦᱤᱧ ᱪᱮᱠᱟᱭ ᱵᱚᱱᱮ ᱢᱮᱛᱟ ᱵᱚᱱ ᱠᱟᱱ, ᱟᱹᱰᱤ ᱯᱩᱥᱴᱟᱹᱣ ᱚᱱᱟᱨᱮ ᱩᱱᱤᱭᱟᱜ ᱢᱮᱥᱮᱡᱽ ᱨᱮ ᱚᱱᱟ ᱠᱞᱤᱭᱟᱨ ᱜᱮᱭᱟ᱾ ᱟᱨ ᱱᱤᱛᱚᱜ ᱵᱤᱥᱮᱥ ᱠᱟᱭᱛᱮ ᱚᱠᱟᱴᱟᱜ ᱮᱠᱮᱱ ᱡᱚᱞ ᱡᱚᱝᱜᱚᱞ ᱡᱟᱢᱤᱱ ᱨᱮ ᱵᱟᱝ ᱛᱟᱦᱮᱸ ᱠᱟᱛᱮᱫ ᱟᱵᱚᱣᱟᱜ ᱡᱤᱵᱚᱱ ᱵᱤᱥᱚᱭ ᱛᱮ ᱡᱮᱢᱚᱱ ᱦᱩᱫᱤᱥᱮ ᱢᱮᱛᱟᱣᱟᱫ ᱵᱚᱱ, ᱚᱠᱟᱴᱟᱜ ᱛᱤᱦᱤᱧ ᱟᱦᱵᱟᱱᱮ ᱮᱢᱟᱣᱟᱫ ᱵᱚᱱ, ᱚᱱᱟ ᱵᱤᱥᱚᱭ ᱛᱮ ᱮᱠᱫᱚᱢ ᱟᱹᱰᱤ ᱯᱩᱥᱴᱟᱹᱣ ᱤᱧ ᱫᱤᱥᱟᱹᱭᱮᱫ ᱛᱟᱭᱟ, ᱠᱟᱨᱚᱱ ᱟᱹᱰᱤ ᱫᱷᱮᱭᱟᱱ ᱠᱟᱛᱮᱧ ᱟᱸᱡᱚᱢ ᱠᱮᱫ ᱛᱟᱭᱟ᱾ ᱟᱨ ᱚᱱᱟ ᱠᱟᱨᱚᱱ ᱛᱮ ᱤᱧ ᱦᱚᱸᱧ ᱤᱱᱥᱯᱟᱭᱟᱨ ᱮᱱᱟ, ᱤᱧ ᱦᱚᱸᱧ ᱢᱳᱴᱤᱵᱷᱮᱴ ᱮᱱᱟ ᱡᱮ ᱵᱟᱝ, ᱟᱹᱰᱤ ᱵᱷᱤᱛᱨᱤ ᱠᱟᱛᱷᱟ ᱱᱚᱰᱮ ᱩᱠᱩᱣᱟᱜ ᱢᱮᱱᱟᱜᱼᱟ, ᱟᱨ ᱱᱚᱣᱟ ᱵᱤᱥᱚᱭ ᱛᱮ ᱟᱵᱚ ᱛᱷᱚᱲᱟ ᱜᱟᱱ ᱥᱤᱨᱤᱭᱟᱥᱞᱤ ᱦᱩᱫᱤᱥ ᱦᱩᱭᱩᱜ ᱛᱟᱵᱚᱱᱟ᱾ ᱟᱨ ᱛᱤᱦᱤᱧ ᱟᱨᱦᱚᱸ ᱟᱹᱰᱤ ᱵᱤᱥᱚᱭ ᱛᱮ, ᱮᱴᱟᱜ ᱮᱴᱟᱜ ᱵᱤᱥᱚᱭ ᱛᱮᱦᱚᱸ ᱛᱤᱦᱤᱧ ᱟᱵᱚᱭ ᱵᱩᱡᱷᱟᱹᱣ ᱦᱚᱪᱚ ᱠᱮᱫ ᱵᱚᱱᱟ᱾ ᱛᱚ ᱱᱚᱣᱟ ᱠᱚ ᱵᱤᱥᱚᱭ ᱨᱮ ᱟᱵᱚ ᱥᱟᱱᱟᱢ ᱠᱚᱜᱮ ᱡᱮᱢᱚᱱ ᱯᱩᱥᱴᱟᱹᱣ ᱛᱮ ᱟᱵᱚ ᱡᱮᱢᱚᱱ ᱱᱚᱣᱟ ᱢᱮᱥᱮᱡᱽ ᱡᱮᱢᱚᱱ ᱵᱚᱱ ᱫᱤᱥᱟᱹ ᱫᱚᱦᱚᱭ, ᱱᱚᱣᱟ ᱠᱚ ᱠᱟᱛᱷᱟ ᱡᱮᱢᱚᱱ ᱵᱚᱱ ᱫᱤᱥᱟᱹ ᱫᱚᱦᱚᱭ, ᱛᱷᱚᱲᱟ ᱜᱟᱱ ᱵᱷᱤᱛᱨᱤ ᱧᱚᱜ ᱠᱷᱚᱸᱫᱽᱨᱚᱱ ᱵᱚᱱ ᱠᱩᱨᱩᱢᱩᱴᱩᱭ, ᱮᱠᱫᱚᱢ ᱨᱩᱴ ᱠᱚᱡᱽ ᱨᱮ ᱪᱟᱞᱟᱜ ᱡᱮᱢᱚᱱ ᱵᱚᱱ ᱠᱩᱨᱩᱢᱩᱴᱩᱭ, ᱟᱨ ᱚᱱᱟ ᱥᱮᱫ ᱞᱮᱠᱟ ᱛᱮᱜᱮ ᱡᱮᱢᱚᱱ ᱟᱵᱚ ᱵᱚᱱ ᱞᱟᱦᱟ ᱤᱫᱤᱜ᱾ ᱟᱨ ᱚᱱᱟ ᱥᱟᱶᱛᱮ ᱟᱵᱚᱣᱟᱜ ᱦᱟᱥᱟ ᱵᱷᱟᱥᱟ ᱨᱮᱭᱟᱜ ᱦᱚᱸᱭ ᱢᱮᱛᱟᱣᱟᱫ ᱵᱚᱱ ᱛᱟᱦᱮᱸ ᱠᱟᱱᱟ᱾ ᱦᱟᱥᱟ ᱵᱷᱟᱥᱟ ᱵᱟᱫ ᱠᱟᱛᱮ ᱢᱟ ᱢᱮᱱᱟᱜ ᱜᱮ, ᱢᱮᱱᱠᱷᱟᱱ ᱛᱮᱦᱮᱧ ᱚᱠᱟᱴᱟᱜ ᱫᱚ ᱵᱷᱟᱥᱟ ᱥᱮ ᱟᱵᱚᱣᱟᱜ ᱛᱟᱦᱮᱱ ᱴᱷᱟᱹᱭ, ᱚᱱᱟ ᱨᱮᱭᱟᱜ ᱵᱤᱥᱚᱭ ᱛᱮᱦᱚᱸ ᱟᱹᱰᱤ ᱯᱩᱥᱴᱟᱹᱣ ᱮ ᱞᱟᱹᱭᱟᱫ ᱵᱚᱱᱟ᱾ ᱛᱚ ᱱᱚᱣᱟ ᱠᱚ ᱡᱚᱛᱚ ᱵᱤᱥᱚᱭ ᱢᱚᱡᱽ ᱛᱮ ᱡᱮᱢᱚᱱ ᱵᱚᱱ ᱫᱤᱥᱟᱹ ᱫᱚᱦᱚᱭ, ᱚᱱᱟ ᱤᱧ ᱥᱮᱱ ᱠᱷᱚᱱ ᱦᱚᱸ ᱟᱨᱦᱚᱸ ᱨᱤᱯᱤᱴ ᱤᱧ ᱢᱮᱱᱮᱫ ᱠᱟᱱᱟ᱾ ᱱᱤᱭᱟᱹ ᱚᱠᱛᱮ ᱨᱮ ᱵᱤᱥᱮᱥ ᱠᱟᱭᱛᱮ ᱢᱮᱱ ᱠᱮᱭᱟ ᱡᱮ ᱛᱮᱦᱮᱧ ᱩᱫᱟᱦᱚᱨᱚᱱ ᱥᱚᱨᱩᱯ ᱡᱩᱫᱤ ᱟᱵᱚ ᱵᱚᱱ ᱢᱮᱱᱚᱜᱚᱜ ᱠᱟᱱ ᱠᱷᱟᱱ ᱡᱮ ᱟᱵᱚ ᱫᱚᱵᱚᱱ ᱨᱮᱸᱜᱮᱡ ᱜᱮᱭᱟ, ᱱᱟᱪᱟᱨ ᱜᱮᱭᱟ ᱵᱚᱱ, ᱛᱚᱵᱮ ᱫᱚ ᱱᱚᱣᱟ ᱦᱚᱸ ᱢᱤᱫᱴᱮᱱ ᱚᱠᱛᱮ ᱦᱮᱡ ᱮᱱᱟ ᱡᱮ ᱱᱚᱣᱟ ᱵᱤᱨᱩᱫᱽ ᱨᱮ ᱟᱵᱚ ᱦᱩᱞ ᱡᱟᱹᱨᱩᱲ ᱛᱟᱵᱚᱱᱟ ᱢᱮᱱᱛᱮ᱾ ᱪᱮᱫᱟᱜ ᱚᱱᱟ ᱠᱟᱛᱷᱟ ᱥᱮ ᱚᱱᱟ ᱢᱟᱭᱤᱱᱰᱥᱮᱴ ᱥᱮ ᱚᱱᱟ ᱪᱤᱱᱛᱟᱹ ᱫᱷᱟᱨᱟ ᱟᱵᱚᱣᱟᱜ ᱢᱚᱱᱮ ᱚᱱᱛᱚᱨ ᱨᱮ ᱵᱚᱞᱚ ᱟᱠᱟᱱᱟ? ᱟᱨ ᱟᱵᱚ ᱚᱱᱟ ᱨᱮᱭᱟᱜ ᱩᱫᱟᱦᱚᱨᱚᱱᱮ ᱮᱢᱟᱜ ᱵᱚᱱᱟ, ᱵᱟᱵᱚᱱ ᱨᱮᱸᱜᱮᱡᱼᱟ, ᱵᱟᱵᱚᱱ ᱱᱟᱪᱟᱨᱟ, ᱠᱤᱥᱟᱹᱬ ᱜᱮᱭᱟ ᱵᱚᱱ ᱢᱮᱱᱛᱮ᱾ ᱛᱚ ᱛᱤᱦᱤᱧ ᱱᱚᱣᱟ ᱤᱱ ᱡᱮᱱᱟᱨᱮᱞ ᱟᱵᱚᱣᱟᱜ ᱯᱟᱵᱽᱞᱤᱠ ᱴᱷᱮᱱ ᱡᱩᱫᱤ ᱱᱚᱣᱟ ᱦᱩᱫᱤᱥ ᱢᱮᱱᱟᱜ ᱠᱷᱟᱱ, ᱱᱚᱣᱟ ᱦᱩᱫᱤᱥ ᱠᱷᱚᱱ, ᱱᱚᱣᱟ ᱢᱟᱭᱤᱱᱰᱥᱮᱴ ᱠᱷᱚᱱ ᱪᱮᱫ ᱞᱮᱠᱟ ᱛᱮᱵᱚᱱ ᱩᱰᱩᱠ ᱟᱹᱜᱩ ᱠᱚᱣᱟ, ᱱᱚᱣᱟ ᱨᱮᱭᱟᱜ ᱢᱤᱫᱴᱮᱱ ᱟᱹᱰᱤ ᱢᱟᱨᱟᱝ ᱦᱩᱞ ᱢᱮᱱᱟᱜᱼᱟ᱾ ᱮᱱᱛᱮ ᱡᱚᱛᱚ ᱥᱮᱫ ᱞᱮᱠᱟ ᱛᱮᱵᱚᱱ ᱠᱤᱥᱟᱹᱬ ᱜᱮᱭᱟ, ᱡᱩᱢᱤ ᱡᱟᱭᱜᱟ ᱠᱷᱚᱱ ᱮᱦᱚᱵ ᱠᱟᱛᱮ ᱞᱮᱜ ᱟᱪᱟᱨ, ᱟᱵᱚᱣᱟᱜ ᱚᱠᱟᱴᱟᱜ ᱠᱟᱞᱪᱟᱨ, ᱵᱷᱟᱥᱟ, ᱡᱚᱛᱚ ᱥᱮᱫ ᱞᱮᱠᱟ ᱛᱮᱵᱚᱱ ᱠᱤᱥᱟᱹᱬ ᱜᱮᱭᱟ᱾ ᱛᱚᱵᱮ ᱪᱮᱫᱟᱜ ᱱᱚᱣᱟ ᱨᱮ ᱱᱤᱛ ᱫᱷᱟᱹᱵᱤᱡ ᱟᱵᱚ ᱫᱟᱵᱟᱣ ᱨᱮ ᱢᱮᱱᱟᱜ ᱵᱚᱱᱟ? ᱟᱵᱚ ᱴᱷᱮᱱ ᱜᱮ ᱚᱱᱟ ᱨᱮᱭᱟᱜ ᱮᱱᱥᱟᱨ ᱢᱮᱱᱟᱜᱼᱟ᱾ ᱛᱚ ᱪᱮᱫᱟᱜ ᱱᱤᱛ ᱫᱷᱟᱹᱵᱤᱡ ᱫᱟᱵᱟᱣ ᱨᱮ ᱢᱮᱱᱟᱜ ᱵᱚᱱᱟ? ᱛᱚ ᱱᱚᱣᱟ ᱦᱚᱸ ᱢᱤᱫᱴᱮᱱ ᱚᱠᱛᱮ ᱠᱟᱱᱟ ᱡᱮ ᱱᱚᱣᱟ ᱞᱟᱹᱜᱤᱫ ᱛᱮ ᱡᱮᱢᱚᱱ ᱵᱚᱱ ᱦᱩᱞ ᱢᱟ᱾ ᱛᱮᱦᱮᱧ ᱚᱞᱚᱜ ᱯᱟᱲᱦᱟᱜ ᱨᱮ ᱡᱩᱫᱤ ᱟᱹᱰᱤ ᱤᱢᱯᱚᱨᱴᱮᱱᱴ ᱜᱮ ᱠᱷᱟᱱ, ᱪᱮᱫᱟᱜ ᱚᱞᱚᱜ ᱯᱟᱲᱦᱟᱜ ᱨᱮ ᱟᱵᱚᱨᱮᱱ ᱵᱟᱹᱱᱩᱜ ᱠᱚᱣᱟ? ᱛᱤᱱᱟᱹᱜ ᱜᱨᱮᱡᱩᱭᱮᱴᱥ ᱢᱮᱱᱟᱜ ᱠᱚᱣᱟ, ᱛᱤᱱᱟᱹᱜ ᱨᱤᱥᱟᱨᱪ ᱥᱠᱚᱞᱟᱨᱥ ᱢᱮᱱᱟᱜ ᱠᱚᱣᱟ, ᱛᱤᱱᱟᱹᱜ ᱟᱵᱚᱨᱮᱱ ᱦᱤᱥᱴᱳᱨᱤᱭᱟᱱᱥ ᱢᱮᱱᱟᱜ ᱠᱚᱣᱟ, ᱛᱤᱱᱟᱹᱜ ᱮᱱᱛᱷᱨᱳᱯᱳᱞᱚᱡᱤᱥᱴ ᱢᱮᱱᱟᱜ ᱠᱚᱣᱟ, ᱚᱠᱚᱭ ᱠᱚᱫᱚ ᱟᱵᱚᱣᱟᱜ ᱵᱤᱥᱚᱭ ᱛᱮ ᱟᱥᱟᱢ ᱫᱤᱥᱚᱢ ᱨᱮ ᱡᱮ ᱟᱵᱚᱣᱟᱜ ᱚᱥᱛᱤᱛᱛᱚ ᱢᱮᱱᱟᱜ, ᱟᱵᱚᱣᱟᱜ ᱢᱤᱫᱴᱮᱱ ᱯᱚᱨᱤᱪᱚᱭ ᱢᱮᱱᱟᱜ ᱛᱟᱵᱚᱱ, ᱛᱮᱦᱮᱧ ᱟᱭᱢᱟ ᱦᱚᱲ ᱡᱮ ᱵᱟᱨᱦᱮ ᱨᱮᱱ ᱠᱚ ᱢᱮᱛᱟ ᱵᱚᱱ ᱠᱟᱱ, ᱱᱚᱣᱟ ᱠᱷᱚᱱ ᱩᱰᱩᱠ ᱦᱤᱡᱩᱜ ᱨᱮᱭᱟᱜ ᱢᱤᱫᱴᱮᱱ ᱦᱩᱞ ᱢᱮᱱᱟᱜ ᱛᱟᱵᱚᱱᱟ᱾ ᱛᱚ ᱱᱚᱣᱟ ᱞᱟᱹᱜᱤᱫ ᱛᱮ ᱪᱮᱫ ᱵᱚᱱ ᱪᱤᱠᱟᱹᱭᱟ? ᱛᱚ ᱱᱚᱣᱟ ᱞᱟᱹᱜᱤᱫ ᱛᱮ ᱛᱮᱦᱮᱧ ᱟᱵᱚ ᱦᱩᱞ ᱡᱟᱹᱨᱩᱲ ᱛᱟᱵᱚᱱᱟ᱾ ᱛᱮᱦᱮᱧ ᱵᱚᱱ ᱢᱮᱱ ᱠᱮᱭᱟ ᱡᱮ ᱚᱠᱟ ᱠᱚ ᱡᱟᱭᱜᱟ ᱨᱮ ᱟᱵᱚᱨᱮᱱ ᱦᱚᱲ ᱥᱮᱴᱮᱨᱚᱜ ᱡᱟᱹᱨᱩᱲ᱾ ᱛᱮᱦᱮᱧ ᱟᱵᱚᱨᱮᱱ ᱯᱤ ᱥᱤ ᱦᱮᱢᱵᱨᱚᱢ ᱜᱚᱢᱠᱮᱭ ᱞᱟᱹᱭᱟᱫ ᱵᱚᱱᱟ ᱡᱮ ᱚᱠᱚᱭ ᱠᱚᱫᱚ ᱫᱤᱥᱚᱢ ᱠᱚ ᱪᱟᱞᱟᱣ ᱵᱟᱱᱟᱣᱮᱫ ᱠᱟᱱᱟ, ᱚᱱᱟᱨᱮ ᱪᱤᱠᱟᱹᱛᱮ ᱟᱵᱚᱨᱮᱱ ᱦᱚᱲ ᱵᱟᱹᱱᱩᱜ ᱠᱚᱣᱟ? ᱮᱠᱮᱱ ᱢᱟᱹᱪᱤ ᱨᱮᱢᱟ ᱵᱚᱱ ᱫᱩᱲᱩᱵ ᱠᱟᱱ ᱜᱮᱭᱟ ᱟᱵᱚᱨᱮᱱ ᱦᱚᱲ, ᱞᱟᱹᱴᱩ ᱢᱟᱹᱪᱤ ᱵᱚᱱ ᱥᱮᱴᱮᱨ ᱠᱮᱫᱟ, ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱪᱮᱛᱟᱱ ᱩᱛᱟᱹᱨ ᱢᱟᱹᱪᱤ ᱵᱚᱱ ᱥᱮᱴᱮᱨ ᱠᱮᱫᱟ ᱟᱵᱚ ᱦᱚᱲ ᱦᱚᱯᱚᱱ ᱠᱷᱚᱱ, ᱢᱮᱱᱠᱷᱟᱱ ᱚᱠᱚᱭ ᱪᱟᱞᱟᱣ ᱵᱟᱱᱟᱣᱮᱫ ᱵᱚᱱ ᱠᱟᱱᱟ? ᱚᱱᱟ ᱟᱹᱰᱤ ᱯᱩᱥᱴᱟᱹᱣ ᱛᱮᱭ ᱞᱟᱹᱭᱮᱫ ᱵᱚᱱᱟ᱾ ᱛᱚ ᱚᱱᱟ ᱪᱟᱞᱟᱣ ᱵᱟᱱᱟᱣ ᱡᱟᱭᱜᱟ ᱨᱮ ᱛᱮᱦᱮᱧ ᱟᱵᱚᱨᱮᱱ ᱦᱚᱲ ᱛᱤᱥ ᱵᱚᱱ ᱥᱮᱴᱮᱨᱚᱜᱼᱟ? ᱛᱚ ᱱᱚᱣᱟ ᱠᱚ ᱨᱮᱭᱟᱜ ᱢᱤᱫᱴᱮᱱ ᱦᱩᱞ ᱢᱮᱱᱟᱜ ᱛᱟᱵᱚᱱᱟ᱾ ᱛᱚ ᱱᱚᱣᱟ ᱠᱚ ᱞᱟᱹᱜᱤᱫ ᱟᱵᱚ ᱦᱩᱞ ᱡᱟᱹᱨᱩᱲ ᱛᱟᱵᱚᱱᱟ᱾ ᱛᱮᱦᱮᱧ ᱵᱚᱱ ᱢᱮᱱ ᱠᱮᱭᱟ ᱡᱮ ᱥᱟᱹᱨᱤᱜᱮ ᱚᱠᱚᱭ ᱠᱚᱫᱚ ᱯᱚᱞᱤᱥᱤ ᱢᱮᱠᱟᱨᱥ ᱠᱟᱱᱟ ᱠᱚ, ᱚᱠᱚᱭ ᱠᱚ ᱰᱤᱥᱤᱥᱚᱱ ᱢᱮᱠᱟᱨᱥ ᱠᱟᱱᱟ ᱠᱚ, ᱚᱠᱚᱭ ᱠᱚ ᱥᱤᱫᱽᱫᱷᱟᱱᱛᱚ ᱠᱚ ᱦᱟᱛᱟᱣᱮᱫ ᱠᱟᱱᱟ ᱟᱨ ᱯᱚᱞᱤᱥᱤ ᱠᱚ ᱵᱮᱱᱟᱣᱮᱫ ᱠᱟᱱᱟ ᱡᱮ ᱚᱠᱚᱭᱴᱟᱜ ᱡᱟᱹᱛ ᱚᱠᱟ ᱞᱮᱠᱟᱭ ᱦᱟᱨᱟ ᱵᱩᱨᱩᱜᱼᱟ, ᱚᱠᱟᱴᱟᱜ ᱥᱚᱢᱟᱡᱽ ᱚᱠᱟ ᱞᱮᱠᱟᱛᱮ ᱦᱟᱨᱟ ᱵᱩᱨᱩᱜᱼᱟ, ᱚᱠᱟ ᱞᱮᱠᱟᱛᱮ ᱞᱟᱦᱟᱜᱼᱟ, ᱚᱱᱟ ᱡᱟᱭᱜᱟ ᱨᱮ ᱛᱤᱥ ᱵᱚᱱ ᱥᱮᱴᱮᱨᱚᱜᱼᱟ, ᱡᱮᱢᱚᱱ ᱟᱵᱚᱨᱮᱱ ᱡᱟᱹᱛ ᱥᱚᱢᱟᱡᱽ ᱨᱮᱱ ᱠᱚ ᱞᱟᱹᱜᱤᱫ ᱟᱵᱚ ᱦᱚᱸ ᱡᱮᱢᱚᱱ ᱥᱤᱫᱽᱫᱷᱟᱱᱛᱚ ᱵᱚᱱ ᱦᱟᱛᱟᱣ ᱫᱟᱲᱮᱭᱟᱜ, ᱟᱵᱚ ᱦᱚᱸ ᱡᱮᱢᱚᱱ ᱯᱚᱞᱤᱥᱤ ᱵᱚᱱ ᱵᱮᱱᱟᱣ ᱫᱟᱲᱮᱭᱟᱜ, ᱱᱚᱣᱟ ᱨᱮᱭᱟᱜ ᱢᱤᱫᱴᱮᱱ ᱦᱩᱞ ᱢᱮᱱᱟᱜ ᱛᱟᱵᱚᱱᱟ᱾ ᱛᱚ ᱱᱚᱣᱟ ᱠᱚ ᱞᱟᱹᱜᱤᱫ ᱛᱮ ᱡᱟᱹᱥᱛᱤ ᱵᱟᱹᱧ ᱡᱤᱞᱤᱧᱟ ᱤᱧ ᱥᱮᱱ ᱠᱷᱚᱱ, ᱠᱷᱟᱴᱚ ᱠᱟᱛᱷᱟ ᱛᱮᱜᱮ ᱟᱯᱮ ᱥᱟᱱᱟᱢ ᱠᱚ ᱛᱮᱦᱮᱧ ᱚᱠᱚᱭ ᱯᱮ ᱥᱮᱴᱮᱨ ᱠᱟᱱᱟᱧ ᱵᱩᱡᱷᱟᱹᱣᱮᱫ ᱠᱟᱱᱟ ᱡᱮ ᱡᱟᱹᱨᱩᱲ ᱜᱮ ᱚᱱᱟ ᱠᱟᱛᱷᱟ ᱯᱮ ᱵᱩᱡᱷᱟᱹᱣ ᱫᱟᱲᱮᱭᱟᱜ ᱠᱟᱱᱟ᱾ ᱟᱨ ᱛᱮᱦᱮᱧ ᱚᱱᱟ ᱥᱮᱫ ᱞᱮᱠᱟ ᱛᱮᱜᱮ ᱱᱮᱦᱚᱨ ᱛᱟᱦᱮᱱ ᱠᱟᱱ ᱛᱤᱧᱟᱹ, ᱱᱚᱣᱟ ᱠᱚ ᱵᱤᱥᱚᱭ ᱨᱮ ᱦᱩᱞ ᱢᱟᱦᱟ ᱫᱚ ᱚᱱᱟᱜᱮ ᱫᱤᱥᱟᱹ ᱦᱚᱪᱚᱭᱮᱫ ᱵᱚᱱ ᱠᱟᱱᱟ᱾ ᱟᱵᱚᱨᱮᱱ ᱚᱠᱚᱭ ᱠᱚ ᱢᱟᱨᱴᱟᱨᱥ ᱢᱮᱱᱟᱜ ᱠᱚ, ᱚᱠᱚᱭ ᱠᱚ ᱛᱮᱦᱮᱧ ᱵᱚᱞᱤᱫᱟᱱ ᱠᱚ ᱮᱢ ᱠᱮᱫ ᱟᱵᱚᱣᱟᱜ ᱡᱟᱹᱛ ᱥᱚᱢᱟᱡᱽ ᱞᱟᱹᱜᱤᱫ, ᱩᱱᱠᱩ ᱠᱚᱢᱟ ᱫᱤᱥᱟᱹ ᱠᱚᱜᱮ ᱡᱟᱹᱨᱩᱲ, ᱢᱮᱱᱠᱷᱟᱱ ᱩᱱᱠᱩ ᱥᱟᱹᱨᱤ ᱜᱮᱵᱚᱱ ᱫᱤᱥᱟᱹᱭᱮᱫ ᱠᱚ ᱠᱟᱱ ᱠᱷᱟᱱ ᱢᱚᱱ ᱚᱱᱛᱚᱨ ᱠᱷᱚᱱ, ᱟᱨ ᱩᱱᱠᱩ ᱜᱮ ᱥᱟᱹᱨᱤ ᱜᱮ ᱡᱩᱫᱤ ᱢᱟᱱ ᱢᱟᱱᱚᱛ ᱩᱱᱠᱩ ᱞᱟᱹᱜᱤᱫ ᱢᱮᱱᱟᱜ ᱠᱷᱟᱱ, ᱫᱩᱞᱟᱹᱲ ᱥᱚᱱᱢᱟᱱ ᱡᱩᱫᱤ ᱢᱮᱱᱟᱜ ᱠᱷᱟᱱ, ᱩᱱᱠᱩ ᱚᱠᱟ ᱞᱮᱠᱟ ᱠᱚ ᱦᱩᱞ ᱞᱮᱫ, ᱚᱱᱠᱟ ᱜᱮ ᱟᱵᱚ ᱦᱚᱸ ᱡᱮᱢᱚᱱ ᱱᱤᱛᱚᱜ ᱚᱠᱟᱴᱟᱜ ᱵᱚᱱ ᱩᱨᱩᱢᱮᱫ ᱠᱟᱱ ᱡᱮ ᱚᱠᱟ ᱠᱚ ᱡᱟᱭᱜᱟ ᱨᱮ ᱵᱤᱥᱚᱭ ᱨᱮ ᱦᱩᱞ ᱡᱟᱹᱨᱩᱲ ᱛᱟᱵᱚᱱᱟ, ᱫᱮᱞᱟ ᱡᱚᱛᱚ ᱦᱚᱲ ᱵᱚᱱ ᱩᱰᱩᱠ ᱦᱤᱡᱩᱜ ᱢᱟ, ᱟᱯᱟᱱ ᱟᱹᱯᱤᱱ ᱫᱟᱭᱤᱛᱛᱚ ᱡᱮᱢᱚᱱ ᱵᱚᱱ ᱯᱟᱞᱚᱱ ᱢᱟ, ᱨᱮᱥᱯᱚᱱᱥᱤᱵᱤᱞᱤᱴᱤ ᱡᱮᱢᱚᱱ ᱵᱚᱱ ᱵᱩᱡᱷᱟᱹᱣ ᱢᱟ᱾ ᱡᱮ ᱛᱤᱦᱤᱧ ᱢᱟᱨᱟᱝ ᱢᱟᱹᱪᱤ ᱨᱮᱧ ᱦᱮᱡ ᱮᱱᱟ, ᱮᱠᱮᱱ ᱤᱧ ᱞᱟᱹᱜᱤᱫ, ᱤᱧᱟᱹᱜ ᱜᱷᱟᱨᱚᱸᱡᱽ ᱞᱟᱹᱜᱤᱫ, ᱚᱱᱟ ᱵᱟᱝ ᱪᱤᱱᱛᱟᱹ ᱠᱟᱛᱮᱫ ᱤᱧ ᱨᱮᱱ ᱚᱠᱚᱭ ᱫᱚ ᱡᱟᱹᱛ ᱨᱮᱱ ᱠᱚ ᱢᱮᱱᱟᱜ ᱠᱚ, ᱥᱚᱢᱟᱡᱽ ᱨᱮᱱ ᱠᱚ ᱢᱮᱱᱟᱜ ᱠᱚ, ᱩᱱᱠᱩ ᱪᱮᱫ ᱞᱮᱠᱟᱛᱮᱧ ᱦᱟᱨᱟ ᱵᱩᱨᱩ ᱠᱚᱣᱟ, ᱪᱮᱫ ᱞᱮᱠᱟᱛᱮᱧ ᱞᱟᱦᱟ ᱠᱚᱣᱟ, ᱢᱤᱢᱤᱫ ᱦᱚᱲᱟᱜ ᱫᱟᱹᱭᱤᱠ ᱢᱮᱱᱟᱜ ᱛᱟᱵᱚᱱᱟ᱾ ᱱᱚᱰᱮ ᱤᱧ ᱡᱮ ᱢᱤᱫᱴᱮᱱ ᱡᱟᱭᱜᱟᱧ ᱥᱮᱴᱮᱨ ᱠᱟᱱ, ᱤᱧ ᱢᱚᱛᱚᱡ ᱛᱮ ᱡᱮᱧ ᱫᱟᱲᱮᱭᱟᱜ, ᱚᱱᱠᱟᱱᱟᱜ ᱠᱟᱛᱷᱟ ᱦᱚᱸ ᱵᱟᱝ ᱠᱟᱱᱟ᱾ ᱡᱟᱣᱜᱮ ᱢᱤᱫᱴᱮᱱ ᱴᱤᱢ ᱣᱟᱨᱠ ᱠᱟᱱᱟ, ᱴᱤᱢ ᱮᱯᱷᱟᱨᱴ ᱠᱟᱱᱟ᱾ ᱢᱤᱫᱴᱮᱱ ᱴᱤᱢ ᱣᱟᱨᱠ, ᱴᱤᱢ ᱮᱯᱷᱟᱨᱴ ᱠᱟᱱ ᱠᱟᱨᱚᱱ ᱛᱮᱜᱮ ᱟᱵᱚᱨᱮᱱ ᱯᱤ ᱥᱤ ᱦᱮᱢᱵᱨᱚᱢ ᱟᱹᱰᱤ ᱢᱚᱡᱽ ᱠᱟᱛᱷᱟ ᱜᱚᱢᱠᱮᱭ ᱞᱟᱹᱭᱟᱫ ᱵᱚᱱᱟ, ᱮᱰᱵᱷᱟᱭᱡᱟᱨ ᱫᱚ ᱵᱟᱝ, ᱠᱳᱪ ᱡᱟᱹᱨᱩᱲ ᱵᱚᱱᱟ, ᱴᱤᱢ ᱨᱮᱫᱚ ᱠᱳᱪ ᱡᱟᱹᱨᱩᱲᱟ᱾ ᱟᱹᱰᱤ ᱢᱚᱡᱽ ᱠᱟᱛᱷᱟ, ᱢᱤᱢᱤᱫ ᱠᱟᱛᱷᱟᱧ ᱫᱤᱥᱟᱹᱭᱮᱫ ᱠᱟᱱ ᱛᱟᱭᱟ᱾ ᱟᱨ ᱛᱚᱵᱮ ᱟᱹᱱᱤᱡ ᱜᱮ ᱟᱢ ᱰᱮᱰᱤᱠᱮᱴᱮᱰᱞᱤ, ᱠᱚᱢᱤᱴᱮᱰᱞᱤ, ᱤᱯᱷᱮᱠᱴᱤᱵᱷᱞᱤ ᱟᱢᱮᱢ ᱞᱟᱦᱟ ᱫᱟᱲᱮᱭᱟᱜ ᱠᱟᱱᱟ, ᱟᱢᱟᱜ ᱡᱟᱹᱛ ᱥᱚᱢᱟᱡᱽ ᱮᱢ ᱞᱟᱦᱟ ᱵᱩᱨᱩ ᱫᱟᱲᱮᱭᱟᱜ ᱠᱟᱱᱟ᱾ ᱟᱵᱚᱣᱟᱜ ᱛᱷᱚᱲᱟ ᱠᱚᱱᱥᱮᱯᱴ ᱪᱮᱧᱡᱽ ᱦᱩᱭᱩᱜ ᱛᱟᱵᱚᱱᱟ᱾ ᱟᱨ ᱟᱹᱰᱤ ᱢᱚᱡᱽ ᱵᱤᱥᱚᱭ ᱚᱱᱟ ᱛᱮᱜᱮ ᱞᱟᱹᱭᱟᱫ ᱵᱚᱱᱟ᱾ ᱱᱚᱣᱟ ᱠᱚᱱᱥᱮᱯᱴ ᱱᱤᱭᱮᱛᱮ ᱟᱵᱚ ᱟᱨᱦᱚᱸ ᱯᱷᱟᱨᱫᱟᱨ ᱠᱞᱮᱨᱤᱴᱤ ᱦᱚᱭᱛᱳ ᱡᱟᱹᱨᱩᱲ ᱯᱟᱲᱟᱣ ᱫᱟᱲᱮᱭᱟᱜᱼᱟ᱾ ᱚᱱᱟ ᱞᱟᱹᱜᱤᱫ ᱛᱮ ᱢᱮᱱ ᱠᱟᱜᱼᱟ ᱡᱮ ᱡᱟᱹᱨᱩᱲ ᱜᱮ ᱟᱨᱦᱚᱸ ᱵᱚᱱ ᱫᱩᱲᱩᱵᱼᱟ, ᱟᱵᱚ ᱞᱤᱰᱟᱨᱥ ᱠᱚ ᱫᱩᱲᱩᱵᱚᱜ ᱨᱮᱭᱟᱜ ᱫᱚᱨᱠᱟᱨ ᱢᱮᱱᱟᱜᱼᱟ, time to time seminar, workshop ᱦᱩᱭᱩᱜ ᱨᱮᱭᱟᱜ ᱫᱚᱨᱠᱟᱨ ᱢᱮᱱᱟᱜᱼᱟ, ᱡᱮᱢᱚᱱ ᱱᱚᱣᱟ ᱠᱚ ᱵᱤᱥᱚᱭ ᱛᱮ ᱟᱨᱦᱚᱸ ᱪᱚᱨᱪᱟ ᱦᱩᱭᱩᱜ, ᱜᱚᱵᱷᱤᱨ ᱪᱚᱨᱪᱟ ᱦᱩᱭᱩᱜ, ᱛᱚᱵᱮ ᱩᱛᱟᱹᱨ ᱥᱤᱨᱤᱭᱟᱥᱞᱤ, ᱰᱮᱰᱤᱠᱮᱴᱮᱰᱞᱤ ᱟᱵᱚᱣᱟᱜ ᱡᱟᱹᱛ ᱥᱚᱢᱟᱡᱽ ᱩᱫᱽᱫᱷᱟᱨ ᱞᱟᱹᱜᱤᱫ ᱛᱮ ᱟᱵᱚᱣᱟᱜ ᱚᱠᱟᱴᱟᱜ ᱵᱚᱞᱮ ᱠᱟᱹᱢᱤ ᱦᱚᱨᱟ ᱠᱚᱵᱚᱱ ᱞᱟᱦᱟ ᱤᱫᱤ ᱫᱟᱲᱮᱭᱟᱜᱼᱟ᱾ ᱩᱱᱨᱮ ᱥᱚᱨᱠᱟᱨ ᱦᱚᱸᱭ ᱵᱟᱫᱽᱫᱷᱚᱜᱼᱟ, ᱩᱱᱨᱮ ᱥᱚᱨᱠᱟᱨ ᱦᱚᱸ ᱟᱵᱚᱣᱟᱜ ᱠᱟᱛᱷᱟᱭ ᱟᱸᱡᱚᱢᱟ᱾ ᱩᱱ ᱟᱹᱱᱤᱡ ᱜᱮ ᱥᱟᱹᱨᱤᱜᱮ ᱟᱵᱚ ᱚᱠᱟᱴᱟᱜ ᱢᱤᱫᱴᱮᱱ ᱩᱫᱽᱫᱮᱥᱥᱚ ᱱᱤᱭᱮᱛᱮ ᱛᱮᱦᱮᱧ ᱵᱚᱱ ᱫᱩᱲᱩᱵ ᱠᱟᱱ, ᱚᱱᱟ ᱩᱫᱽᱫᱮᱥᱥᱚ ᱫᱚ ᱩᱱᱨᱮ ᱯᱩᱨᱟᱹᱜ ᱛᱟᱵᱚᱱᱟ᱾ ᱛᱚ ᱡᱮ ᱵᱟᱝ ᱦᱳᱠ, ᱡᱟᱹᱥᱛᱤ ᱡᱤᱞᱤᱧ ᱵᱟᱝ ᱠᱟᱛᱮᱫ, ᱛᱮᱦᱮᱧ ᱚᱠᱟᱴᱟᱜ ᱢᱮᱱ ᱡᱚᱥ ᱟᱨ ᱢᱚᱛᱞᱚᱵ ᱠᱟᱱ, ᱛᱷᱚᱲᱟ ᱠᱷᱟᱴᱚ ᱠᱟᱛᱷᱟ ᱛᱮᱜᱮ ᱟᱯᱮ ᱠᱚ ᱵᱩᱡᱷᱟᱹᱣ ᱦᱚᱪᱚ ᱯᱮ ᱞᱟᱹᱜᱤᱫ ᱤᱧ ᱠᱩᱨᱩᱢᱩᱴᱩ ᱠᱮᱫᱟ᱾ ᱟᱥᱤᱧ ᱫᱚᱦᱚᱭᱮᱫᱟ ᱡᱮ ᱡᱟᱹᱨᱩᱲ ᱜᱮ ᱱᱚᱣᱟ ᱠᱚ ᱠᱟᱛᱷᱟ ᱟᱵᱚ ᱵᱚᱱ ᱵᱩᱡᱷᱟᱹᱣ ᱠᱮᱫᱟ᱾ ᱦᱤᱡᱩᱜ ᱠᱟᱱ ᱫᱤᱱ ᱨᱮ ᱟᱵᱚ ᱦᱚᱲ ᱦᱚᱯᱚᱱ ᱨᱮ, ᱥᱟᱱᱛᱟᱲ ᱥᱚᱢᱟᱡᱽ ᱨᱮ, ᱟᱥᱟᱢ ᱫᱤᱥᱚᱢ ᱢᱚᱛᱚᱡ ᱫᱚ ᱵᱟᱝ, ᱜᱚᱴᱟ ᱵᱷᱟᱨᱚᱛ ᱫᱤᱥᱚᱢ ᱵᱟᱨᱦᱮ ᱨᱮ ᱚᱠᱚᱭ ᱠᱚ ᱢᱮᱱᱟᱜ ᱠᱚ, ᱡᱟᱹᱨᱩᱲ ᱜᱮ ᱢᱤᱫᱴᱮᱱ ᱢᱤᱫ ᱡᱩᱢᱤᱫ ᱨᱮ ᱦᱤᱡᱩᱜ ᱨᱮᱭᱟᱜ ᱞᱟᱹᱠᱛᱤ ᱢᱮᱱᱟᱜᱼᱟ, ᱫᱚᱨᱠᱟᱨ ᱢᱮᱱᱟᱜᱼᱟ᱾ ᱚᱠᱟᱴᱟᱜ ᱫᱚ ᱛᱮᱦᱮᱧᱟᱜ ᱦᱚᱸ ᱢᱮᱥᱮᱡᱽ ᱠᱟᱱ ᱡᱮ 30,000 ᱦᱚᱲ ᱚᱠᱟᱴᱟᱜ ᱠᱚ ᱡᱟᱨᱣᱟ ᱞᱮᱱ 30 ᱡᱩᱱ ᱦᱤᱞᱳᱜ ᱨᱮ, ᱛᱮᱦᱮᱧ ᱦᱩᱞ ᱢᱟᱦᱟ ᱦᱤᱞᱳᱜ ᱨᱮ, ᱥᱮ ᱨᱟᱱᱟᱡᱚᱛ ᱢᱟᱦᱟ ᱵᱚᱱ ᱢᱮᱛᱟᱣᱟᱜ ᱠᱟᱱ, ᱱᱚᱣᱟ ᱡᱩᱢᱤᱫ ᱡᱮᱢᱚᱱ ᱟᱵᱚ ᱛᱟᱞᱟᱨᱮ ᱡᱮᱢᱚᱱ ᱦᱤᱡᱩᱜᱚᱜ ᱢᱟ, ᱮᱠᱮᱱ ᱟᱥᱟᱢ ᱫᱤᱥᱚᱢ ᱞᱮᱠᱟ ᱛᱮᱫᱚ ᱵᱟᱝ, ᱜᱚᱴᱟ ᱵᱷᱟᱨᱚᱛ ᱫᱤᱥᱚᱢ ᱞᱮᱠᱟᱛᱮ, ᱜᱚᱴᱟ ᱫᱷᱟᱹᱨᱛᱤ ᱨᱮ ᱡᱟᱦᱟᱸ ᱨᱮᱜᱮ ᱦᱚᱲ ᱦᱚᱯᱚᱱ ᱢᱮᱱᱟᱜ ᱵᱚᱱ, ᱢᱤᱫ ᱡᱩᱢᱤᱫ ᱨᱮ ᱡᱮᱢᱚᱱ ᱵᱚᱱ ᱦᱮᱡ ᱫᱟᱲᱮᱭᱟᱜ ᱢᱟ᱾ ᱛᱚᱵᱮ ᱟᱹᱱᱤᱡ ᱜᱮ ᱟᱵᱚᱣᱟᱜ ᱠᱟᱛᱷᱟ, ᱟᱵᱚᱣᱟᱜ ᱵᱷᱚᱭᱮᱥ ᱚᱠᱟᱨᱮ ᱥᱮᱴᱮᱨᱚᱜ ᱡᱟᱹᱨᱩᱲ, ᱚᱸᱰᱮ ᱥᱮᱴᱮᱨᱚᱜᱼᱟ᱾ ᱩᱱ ᱟᱹᱱᱤᱡ ᱜᱮ ᱚᱠᱚᱭ ᱠᱚ ᱛᱤᱦᱤᱧ, ᱢᱟᱱᱮ, ᱛᱤᱦᱤᱧ ᱟᱵᱚ ᱵᱤᱥᱚᱭ ᱛᱮ ᱦᱩᱫᱤᱥ ᱦᱚᱪᱚ ᱠᱚ ᱵᱟᱫᱽᱫᱷᱚ ᱠᱚ ᱡᱟᱹᱨᱩᱲ, ᱩᱱ ᱟᱹᱱᱤᱡ ᱠᱚ ᱵᱟᱫᱽᱫᱷᱚᱜᱼᱟ᱾ ᱛᱚ, ᱱᱤᱭᱟᱹ ᱠᱚᱜᱮ ᱢᱤᱫ ᱵᱟᱨ ᱠᱟᱛᱷᱟ ᱨᱚᱲ ᱠᱟᱛᱮᱫ ᱟᱯᱮ ᱥᱟᱱᱟᱢ ᱠᱚ ᱤᱧ ᱥᱮᱱ ᱠᱷᱚᱱ ᱢᱚᱱᱮ ᱠᱷᱟᱹᱱᱫᱽᱨᱤ ᱠᱷᱚᱱ, ᱢᱟᱱᱮ, ᱡᱚᱦᱟᱨ ᱮᱢᱟ ᱯᱮ ᱛᱩᱞᱩᱡ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱥᱟᱨᱦᱟᱣ ᱟᱨ ᱢᱟᱱᱚᱛ ᱡᱚᱦᱟᱨ᱾ ᱱᱤᱭᱟᱹ ᱚᱠᱛᱮ ᱨᱮ ᱟᱵᱚ ᱵᱚᱱ ᱱᱮᱣᱛᱟ ᱟᱹᱜᱩ ᱞᱮᱫᱮᱭᱟ ᱟᱵᱚ ᱛᱟᱞᱟᱨᱮ ᱱᱚᱣᱟ 30 ᱡᱩᱱ, ᱢᱮᱛᱟᱜ ᱢᱮ, ᱦᱩᱞ ᱢᱟᱦᱟ ᱵᱟᱵᱚᱫ ᱨᱮ ᱵᱤᱥᱮᱥ ᱠᱟᱛᱷᱟ ᱠᱚ ᱜᱟᱯᱟᱞᱢᱟᱨᱟᱣ ᱞᱟᱹᱜᱤᱫ ᱥᱮ ᱢᱩᱞ ᱠᱟᱛᱷᱟ ᱠᱚ ᱜᱟᱯᱟᱞᱢᱟᱨᱟᱣ ᱞᱟᱹᱜᱤᱫ ᱵᱤᱴᱤᱥᱤ ᱥᱚᱨᱠᱟᱨ ᱨᱮᱱ ᱢᱮᱢᱵᱟᱨ ᱟᱹᱰᱤ ᱢᱟᱱᱚᱛᱟᱱ ᱩᱭᱤᱞᱥᱚᱱ ᱦᱟᱸᱥᱫᱟ ᱜᱚᱢᱠᱮ᱾ ᱩᱭᱤᱞᱥᱚᱱ ᱦᱟᱸᱥᱫᱟ ᱜᱚᱢᱠᱮ ᱟᱵᱚ ᱛᱟᱞᱟ ᱠᱟᱛᱷᱟᱭ ᱫᱚᱦᱚ ᱠᱮᱫ ᱠᱷᱟᱹᱛᱤᱨ ᱛᱮ ᱥᱟᱱᱟᱢ ᱥᱮᱱ ᱠᱷᱚᱱ ᱟᱹᱰᱤ ᱜᱩᱱᱢᱟᱱ ᱛᱷᱟᱭᱚ ᱦᱩᱭᱩᱜ ᱡᱟᱹᱨᱩᱲᱟ, ᱡᱮᱢᱚᱱ ᱡᱚᱛᱚ ᱦᱚᱲ ᱵᱚᱱ ᱛᱷᱟᱭᱚᱭ᱾ ᱟᱭᱢᱟ ᱥᱟᱨᱦᱟᱣ ᱢᱟᱦᱟᱥᱚᱭ, ᱛᱮᱦᱮᱧ ᱱᱚᱣᱟ ᱢᱚᱧᱪᱚ ᱨᱮ ᱛᱟᱦᱮᱸ ᱠᱟᱛᱮᱫ ᱡᱚᱛᱚ ᱦᱚᱲ ᱥᱟᱱᱛᱟᱞ ᱦᱩᱞ ᱵᱤᱥᱚᱭ ᱛᱮᱢ ᱵᱩᱡᱷᱟᱹᱣ ᱦᱚᱪᱚ ᱠᱮᱫ ᱠᱚᱣᱟ᱾ ᱟᱨ ᱟᱸᱥ ᱞᱮ ᱫᱚᱦᱚᱭᱟ ᱫᱟᱨᱟᱭ ᱫᱤᱱ ᱠᱚᱨᱮ ᱟᱵᱚᱣᱟᱜ ᱥᱚᱢᱟᱡᱽ ᱞᱟᱦᱟ ᱞᱟᱹᱜᱤᱫ ᱟᱢ ᱦᱚᱸ ᱠᱩᱲᱯᱟᱲ ᱯᱮᱲᱟ ᱢᱮᱱᱛᱮ ᱞᱮ ᱧᱟᱢ ᱢᱮᱭᱟ᱾ ধন্যবাদ। এইখিনি সময়ত আমাৰ মাজত উপস্থিত আছে আমাৰ চিফ গেষ্ট, আমাৰ সবৰে ভক্তিৰ পাত্ৰ, শ্ৰদ্ধাৰ পাত্ৰ, আমাৰ বিটিচি চৰকাৰৰ মুৰব্বী প্ৰমোদ বড়ো ছাৰ। এইখিনি সময়ত প্ৰমোদ বড়ো ছাৰক আজিৰ সান্থাল হুল এই সান্থাল হুলৰ বিষয়ে আৰু এই সান্থাল জনগোষ্ঠীৰ সামগ্ৰিক দিশৰ উন্নয়নৰ হকে মই ভাষণ দিবৰ কাৰণে অনুৰোধ জনাইছোঁ। ᱮᱰᱵᱷᱟᱭᱡᱟᱨᱥ ᱠᱚ ᱥᱟᱱᱟᱢ ᱠᱚ ᱟᱯᱮᱭᱟᱜ ᱱᱚᱣᱟ ᱥᱚᱦᱚᱡᱳᱜᱽ ᱩᱱᱠᱩ ᱦᱚᱲ ᱠᱚ ᱥᱟᱶᱛᱮ ᱛᱟᱦᱮᱱ ᱢᱟ᱾ ᱟᱨ ᱤᱱᱟᱹ ᱥᱟᱶ ᱥᱟᱶᱛᱮ ᱡᱮᱦᱮᱛᱩ ᱞᱩᱝᱥᱩᱝ ᱫᱚ ᱢᱤᱫᱴᱮᱡ ᱵᱚᱱᱟᱧᱪᱚᱞ ᱮᱨᱤᱭᱟ ᱠᱟᱱᱟ, ᱟᱨ ᱱᱚᱣᱟ ᱵᱚᱱᱟᱧᱪᱚᱞ ᱮᱨᱤᱭᱟ ᱨᱮ ᱟᱹᱰᱤ ᱵᱨᱤᱦᱚᱛᱛᱚᱨ ᱟᱵᱚ ᱠᱚᱣᱟᱜ ᱦᱟᱥᱟ ᱡᱟᱭᱜᱟ ᱢᱮᱱᱟᱜ ᱛᱟᱵᱚᱱᱟ᱾ ᱱᱚᱰᱮ ᱵᱚᱱ ᱧᱮᱞ ᱞᱮᱠᱷᱟᱱ ᱮᱴᱟᱜ ᱮᱴᱟᱜ ᱡᱟᱹᱛ ᱠᱚ, ᱵᱤᱥᱮᱥ ᱠᱟᱭᱛᱮ ᱩᱨᱟᱹᱣ ᱥᱮ ᱢᱤᱪᱚᱜ ᱡᱟᱹᱛ ᱠᱚ ᱛᱤᱱᱟᱹᱜ ᱜᱟᱱ ᱡᱟᱭᱜᱟ ᱠᱚ ᱫᱚᱠᱷᱚᱞ ᱠᱮᱫ, ᱡᱚᱛᱷᱮᱥᱴᱚ ᱩᱱᱠᱩ ᱦᱩᱲᱩ ᱥᱮ ᱚᱱᱠᱟ ᱮᱴᱟᱜ ᱪᱟᱥ ᱵᱟᱝ ᱠᱟᱛᱮ ᱫᱟᱨᱮ ᱱᱟᱹᱲᱤ ᱠᱚᱠᱚ ᱥᱟᱜᱮᱱ ᱟᱱᱟ, ᱜᱩᱣᱟᱹ ᱠᱚ ᱠᱟᱱᱴᱷᱟᱲ ᱠᱚᱠᱚ ᱵᱟᱜᱟᱱ ᱱᱟ᱾ ᱱᱚᱜᱼᱚᱭ ᱱᱚᱣᱟ ᱪᱤᱱᱛᱟᱹ ᱫᱷᱟᱨᱟ ᱟᱵᱚᱨᱮ ᱱᱤᱛ ᱦᱚᱸ ᱯᱷᱮᱨᱟᱣᱱᱟ ᱵᱟᱝ ᱦᱮᱡ ᱠᱟᱱᱟ᱾ ᱮᱠᱮᱱ ᱦᱟᱥᱟ ᱠᱤᱥᱟᱹᱬ ᱛᱮᱠᱷᱟᱱ ᱫᱚ ᱞᱟᱵᱷ ᱫᱚ ᱵᱟᱝ ᱦᱩᱭᱩᱜᱼᱟ, ᱛᱤᱱ ᱫᱷᱟᱹᱵᱤᱡ ᱪᱟᱥᱟ ᱠᱤᱥᱟᱹᱬ ᱵᱟᱢ ᱦᱩᱭ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱱᱮᱦᱚᱨ ᱛᱟᱦᱮᱱ ᱠᱟᱱᱟ, ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱯᱨᱚᱛᱮᱠᱴᱤ ᱮᱨᱤᱭᱟ ᱨᱮ, ᱟᱛᱳ ᱟᱛᱳ ᱵᱟᱭ ᱪᱟᱞᱟᱣ ᱫᱟᱲᱮᱭᱟᱜ ᱨᱮᱦᱚᱸ, ᱯᱨᱚᱛᱮᱠᱴᱤ ᱮᱨᱤᱭᱟ ᱨᱮ ᱪᱟᱞᱟᱣ ᱠᱟᱛᱮ ᱱᱚᱣᱟ ᱠᱚᱫᱚ ᱢᱟᱱᱣᱟ ᱦᱤᱸᱥ ᱛᱮ ᱡᱤᱣᱮᱫ ᱛᱟᱦᱮᱱ ᱨᱮᱭᱟᱜ ᱵᱷᱟᱹᱜᱤ ᱥᱚᱢᱵᱟᱫ ᱠᱟᱱᱟ, ᱡᱮ ᱥᱚᱢᱚᱭ ᱛᱟᱦᱮᱱ ᱨᱮ ᱟᱵᱚ ᱫᱟᱨᱮ ᱱᱟᱹᱲᱤ ᱠᱚ ᱵᱟᱵᱚᱱ ᱨᱚᱦᱚᱭ ᱞᱮᱠᱷᱟᱱ ᱢᱤᱫ ᱫᱤᱱ ᱦᱤᱞᱳᱜ ᱱᱚᱣᱟ ᱢᱤᱫᱴᱮᱱ ᱜᱩᱣᱟᱹ ᱜᱮ 20 ᱴᱟᱠᱟ ᱫᱚᱨ ᱠᱚ ᱟᱹᱠᱷᱨᱤᱧᱟ, ᱜᱩᱣᱟᱹ ᱛᱮᱫ ᱜᱮ, ᱚᱱᱟ ᱯᱩᱞᱤ ᱢᱟ ᱵᱟᱫ ᱠᱟᱜ ᱢᱮ᱾ ᱛᱚ ᱚᱱᱟ ᱠᱷᱟᱹᱛᱤᱨ ᱛᱮ ᱢᱟᱱᱚᱥᱤᱠ ᱵᱷᱟᱵᱮ ᱟᱵᱚ ᱱᱩᱠᱩ ᱟᱵᱚᱨᱮᱱ ᱦᱚᱲ ᱠᱚ ᱯᱷᱮᱨᱟᱣ ᱠᱚ ᱦᱩᱭᱩᱜ ᱛᱟᱵᱚᱱᱟ, ᱵᱚᱫᱚᱞ ᱠᱚ ᱦᱩᱭᱩᱜ ᱛᱟᱵᱚᱱᱟ᱾ ᱟᱨ ᱤᱱᱟᱹ ᱥᱟᱶ ᱥᱟᱶᱛᱮ ᱫᱷᱟᱹᱨᱛᱤ ᱦᱤᱸᱥ ᱨᱮᱭᱟᱜ ᱦᱩᱫᱤᱥ ᱡᱚᱝᱟᱜ ᱠᱚᱫᱚ ᱤᱱᱠᱟᱱ ᱜᱮᱭᱟ, ᱡᱩᱫᱤ ᱦᱮ ᱟᱵᱚ ᱵᱟᱵᱚᱱ ᱠᱩᱨᱩᱢᱩᱴᱩ ᱞᱮᱠᱷᱟᱱ᱾ ᱢᱚᱱᱫᱤᱨ ᱠᱚ ᱛᱟᱦᱮᱱᱟ, ᱢᱚᱥᱡᱤᱫ ᱠᱚ ᱛᱟᱦᱮᱱᱟ, ᱜᱤᱨᱡᱟᱹ ᱚᱲᱟᱜ ᱠᱚ ᱛᱟᱦᱮᱱᱟ, ᱚᱱᱟ ᱠᱚᱫᱚ ᱪᱮᱫ ᱞᱮᱠᱟ ᱪᱚ, ᱢᱮᱱᱠᱷᱟᱱ ᱵᱟᱹᱲᱛᱤ ᱠᱟᱭᱛᱮ ᱥᱠᱩᱞ ᱚᱲᱟᱜ ᱠᱚ ᱨᱮᱭᱟᱜ ᱫᱚ ᱠᱩᱨᱩᱢᱩᱴᱩᱭ ᱛᱟᱵᱚᱱ ᱯᱮ᱾ ᱱᱤᱛᱚᱜ ᱫᱤᱱ ᱱᱚᱝᱠᱟᱱ ᱦᱤᱡᱩᱜ ᱠᱟᱱᱟ, ᱱᱚᱣᱟ ᱴᱤᱯ ᱥᱩᱭ ᱠᱚᱦᱚᱸ ᱵᱚᱱᱫᱚᱜᱼᱟ ᱦᱟᱸᱜ, ᱟᱨ ᱛᱤᱱᱟᱹᱜ ᱱᱚᱠᱨᱤ ᱪᱟᱹᱠᱨᱤ ᱠᱚᱠᱚ ᱩᱰᱩᱠᱚᱜᱼᱟ, ᱵᱟᱝ ᱫᱚ ᱵᱞᱚᱠ ᱨᱮᱭᱟᱜ ᱦᱟᱥᱟ ᱯᱮᱨᱮᱡ ᱠᱟᱹᱢᱤ ᱜᱮ, ᱵᱟᱝ ᱫᱚ ᱪᱮᱫ ᱠᱚ ᱢᱮᱛᱟᱜᱼᱟ, ᱥᱚᱨᱠᱟᱨᱤ ᱚᱲᱟᱜ ᱵᱮᱱᱟᱣ ᱜᱮ, ᱡᱚᱛᱚ ᱨᱮᱭᱟᱜ ᱜᱮ ᱦᱟᱸᱜ ᱚᱱᱟ ᱞᱮᱵᱟᱨ ᱥᱟᱨᱴᱤᱯᱷᱤᱠᱮᱴ ᱡᱟᱹᱨᱩᱲᱟ, ᱥᱨᱚᱢ ᱯᱨᱚᱢᱟᱱ ᱯᱚᱛᱨᱚ, ᱚᱱᱟ ᱞᱮᱵᱟᱨ ᱥᱟᱨᱴᱤᱯᱷᱤᱠᱮᱴ ᱡᱟᱹᱨᱩᱲᱟ᱾ ᱛᱚ ᱚᱱᱟ ᱞᱮᱵᱟᱨ ᱥᱟᱨᱴᱤᱯᱷᱤᱠᱮᱴ ᱨᱮ ᱱᱤᱛ ᱠᱷᱚᱱ 5-10 ᱵᱚᱪᱷᱚᱨ ᱛᱟᱭᱚᱢ ᱟᱵᱚᱨᱮᱱ ᱜᱤᱫᱽᱨᱟᱹ ᱵᱟᱠᱚ ᱥᱩᱦᱤ ᱫᱟᱲᱮᱭᱟᱜ ᱠᱷᱟᱡ ᱚᱱᱟ ᱞᱮᱵᱟᱨ ᱥᱟᱨᱴᱤᱯᱷᱤᱠᱮᱴ ᱦᱚᱸ ᱵᱟᱠᱚ ᱧᱟᱢᱟ᱾ ᱚᱱᱟ ᱠᱷᱟᱹᱛᱤᱨ ᱛᱮ ᱩᱯᱚᱡᱩᱠᱛᱚ ᱥᱤᱠᱠᱷᱟ ᱮᱢᱟ ᱠᱚᱫᱚ ᱟᱵᱚᱣᱟᱜ ᱫᱟᱭᱤᱛ ᱠᱟᱱᱟ᱾ ᱤᱧ ᱫᱚᱧ ᱢᱮᱱᱟ, ᱟᱵᱚᱨᱮᱱ ᱢᱤᱦᱩ ᱢᱮᱨᱚᱢ ᱜᱟᱹᱭ ᱰᱟᱝᱨᱟ ᱠᱷᱚᱱ ᱵᱟᱹᱲᱛᱤ ᱫᱚ ᱟᱵᱚᱨᱮᱱ ᱜᱤᱫᱽᱨᱟᱹ ᱠᱚ ᱫᱟᱢᱟᱱ ᱜᱮᱭᱟ᱾ ᱟᱵᱚᱨᱮᱱ ᱢᱤᱦᱩ ᱢᱮᱨᱚᱢ ᱟᱨ ᱠᱷᱮᱛ ᱡᱟᱭᱜᱟ ᱞᱟᱹᱜᱤᱫ ᱫᱚ ᱞᱩᱝᱥᱩᱝ ᱫᱚ ᱵᱟᱵᱚᱱ ᱦᱮᱡ ᱠᱟᱱᱟ᱾ ᱟᱵᱚᱨᱮᱱ ᱜᱤᱫᱽᱨᱟᱹ ᱥᱮ ᱟᱵᱚᱣᱟᱜ ᱥᱚᱝᱥᱟᱨ, ᱟᱵᱚᱣᱟᱜ ᱜᱷᱟᱨᱚᱸᱡᱽ ᱢᱚᱡᱽ ᱡᱮᱢᱚᱱ ᱦᱩᱭᱩᱜ, ᱱᱚᱣᱟ ᱠᱩᱠᱢᱩ ᱠᱟᱛᱮ ᱜᱮᱛᱚ ᱞᱩᱝᱥᱩᱝ ᱫᱚᱵᱚᱱ ᱦᱮᱡ ᱠᱟᱱᱟ᱾ ᱛᱚ ᱱᱚᱣᱟ ᱡᱟᱭᱜᱟ ᱨᱮ ᱡᱩᱫᱤ ᱟᱵᱚᱨᱮᱱ ᱜᱤᱫᱽᱨᱟᱹ ᱠᱚ ᱵᱟᱵᱚᱱ ᱵᱮᱱᱟᱣ ᱫᱟᱲᱮᱭᱟᱠᱚ ᱠᱷᱟᱱ, ᱡᱩᱫᱤ ᱦᱮᱸ ᱜᱤᱫᱽᱨᱟᱹ ᱵᱟᱠᱚ ᱵᱮᱱᱟᱜᱼᱟ, ᱞᱮᱠᱢᱟᱱ ᱵᱟᱠᱚ ᱦᱩᱭᱩᱜᱼᱟ, ᱛᱚ ᱚᱱᱟ ᱜᱷᱟᱨᱚᱸᱡᱽ ᱨᱮ ᱥᱟᱨᱟᱯ ᱫᱚ ᱡᱟᱦᱟᱸ ᱞᱮᱠᱟ ᱛᱮᱦᱚᱸ ᱧᱩᱨᱦᱟᱹᱜ ᱜᱮᱭᱟ᱾ ᱛᱚ ᱚᱱᱟ ᱠᱷᱟᱹᱛᱤᱨ ᱛᱮ ᱚᱱᱟ ᱠᱚ ᱫᱤᱱ ᱡᱮᱢᱚᱱ ᱵᱟᱵᱚᱱ ᱧᱮᱞ, ᱚᱱᱟ ᱵᱚᱱ ᱠᱩᱨᱩᱢᱩᱴᱩᱭᱟ᱾ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱱᱳᱭᱛᱤᱠ ᱫᱟᱭᱤᱛᱛᱚ ᱠᱟᱹᱢᱤ ᱠᱚ ᱢᱮᱱᱟᱜ ᱛᱟᱭ, ᱡᱮᱦᱮᱛᱩ ᱯᱨᱮᱥᱤᱰᱮᱱᱴ ᱟᱨ ᱥᱮᱠᱨᱮᱴᱟᱨᱤ ᱥᱮ ᱮᱰᱵᱷᱟᱭᱡᱟᱨᱥ ᱠᱚᱦᱚᱸ ᱡᱚᱛᱚ ᱠᱚ ᱮᱠᱥᱯᱤᱨᱤᱭᱮᱱᱥ ᱜᱮᱭᱟ, ᱡᱟᱹᱨᱩᱲ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱛᱟᱲᱟᱢ ᱯᱟᱸᱡᱟ ᱨᱮ ᱠᱚ ᱠᱟᱹᱢᱤ ᱤᱫᱤᱭᱟ ᱟᱨ ᱚᱱᱟ ᱠᱟᱹᱢᱤ ᱫᱚ ᱫᱤᱥᱚᱢ ᱦᱚᱲ ᱞᱟᱹᱜᱤᱫ ᱥᱮ ᱞᱩᱝᱥᱩᱝ ᱨᱮᱱ ᱦᱚᱲ ᱞᱟᱹᱜᱤᱫ ᱦᱩᱭᱩᱜᱼᱟ᱾ ᱛᱚ ᱢᱩᱪᱟᱹᱫ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱤᱭᱟᱹ ᱠᱟᱛᱷᱟ ᱢᱤᱫᱴᱮᱱ ᱤᱧ ᱞᱟᱹᱭ ᱦᱚᱴᱚ ᱟᱵᱚᱱ ᱠᱟᱱᱟ᱾ ᱪᱟᱞᱟᱣᱮᱱ ᱫᱤᱱ ᱠᱚ ᱨᱮᱭᱟᱜ ᱞᱮᱠᱟᱱᱟᱜ ᱥᱟᱶᱛᱟ ᱫᱚ ᱵᱟᱝ ᱠᱟᱱᱟ᱾ ᱰᱷᱮᱨ ᱜᱟᱱ ᱟᱹᱠᱤᱞᱟᱱ ᱦᱚᱲ ᱫᱚ 10ᱛᱚᱢ ᱟᱹᱛᱩ ᱨᱮᱭᱟᱜ ᱢᱟᱹᱡᱷᱤ ᱵᱟᱹᱭᱥᱤ ᱨᱮᱠᱚ ᱫᱩᱲᱩᱵ ᱮᱱᱟ᱾ ᱦᱮᱸ ᱥᱮ ᱵᱟᱝ? ᱛᱚ ᱚᱱᱟ ᱠᱷᱟᱹᱛᱤᱨ ᱛᱮ ᱟᱵᱚ ᱡᱮᱢᱚᱱ ᱟᱵᱚᱣᱟᱜ ᱯᱤᱲᱦᱤ, ᱛᱟᱭᱚᱢ ᱯᱤᱲᱦᱤ ᱡᱮᱢᱚᱱ ᱟᱹᱠᱤᱞᱟᱱ ᱠᱚ ᱦᱩᱭᱩᱜ᱾ ᱠᱟᱨᱚᱱ ᱱᱚᱜᱼᱚᱭ ᱱᱚᱣᱟ ᱛᱤᱱᱟᱹᱜ ᱥᱟᱹᱫᱷᱤᱱ ᱛᱟᱭᱚᱢ 75 ᱵᱚᱪᱷᱚᱨ ᱦᱩᱭᱱᱟ᱾ 75 ᱵᱚᱪᱷᱚᱨ ᱛᱟᱭᱚᱢ ᱟᱵᱚ ᱵᱚᱱ ᱠᱮᱞᱠᱩᱞᱮᱥᱚᱱ ᱞᱮᱠᱷᱟᱱ 75 ᱡᱚᱱ ᱠᱣᱟᱞᱤᱯᱷᱟᱭᱰ ᱜᱮᱡᱮᱴᱮᱰ ᱚᱯᱷᱤᱥᱟᱨ ᱵᱟᱹᱱᱩᱜ ᱛᱟᱵᱚᱱᱟ᱾ 75 ᱵᱚᱪᱷᱚᱨ ᱨᱮ 75 ᱡᱚᱱ ᱜᱮᱡᱮᱴᱮᱰ ᱚᱯᱷᱤᱥᱟᱨ ᱵᱟᱹᱱᱩᱜ᱾ ᱮᱴᱟᱜ ᱡᱟᱹᱛ ᱨᱮᱱ ᱫᱚ 75,000 ᱡᱚᱱ ᱠᱚ ᱦᱩᱭᱮᱱᱟ᱾ ᱛᱚ ᱚᱱᱟ ᱯᱨᱚᱵᱞᱮᱢ ᱨᱮ ᱢᱮᱱᱟᱜ ᱵᱚᱱᱟ᱾ ᱟᱨ ᱱᱤᱛᱚᱜ ᱦᱚᱸ, ᱱᱤᱛᱚᱜ ᱟᱥᱛᱮ ᱟᱥᱛᱮ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱯᱮ ᱜᱷᱟᱨᱚᱸᱡᱽ ᱜᱷᱟᱨᱚᱸᱡᱽ ᱥᱮ ᱥᱠᱩᱞ ᱠᱚᱞᱮᱡᱽ ᱠᱚᱞᱮᱡᱽ ᱮ ᱪᱟᱞᱟᱜ ᱠᱟᱱ᱾ ᱪᱮᱫᱟᱜ? ᱠᱟᱨᱚᱱ ᱟᱯᱮ ᱡᱮᱢᱚᱱ ᱯᱮ ᱮᱵᱷᱮᱱᱚᱜ, ᱟᱯᱮ ᱡᱮᱢᱚᱱ ᱯᱮ ᱡᱟᱜᱽᱣᱟᱨᱚᱜ, ᱟᱯᱮ ᱡᱮᱢᱚᱱ ᱚᱱᱟ ᱯᱮ ᱵᱩᱡᱷᱟᱹᱣ ᱡᱮ ᱥᱴᱩᱰᱮᱱᱴ ᱞᱟᱭᱤᱯᱷ ᱫᱚ ᱛᱤᱱᱟᱹᱜ ᱤᱢᱯᱚᱨᱴᱮᱱᱴ ᱞᱟᱭᱤᱯᱷ ᱠᱟᱱᱟ᱾ ᱱᱚᱜᱼᱚᱭ ᱱᱚᱣᱟ ᱞᱟᱭᱤᱯᱷ ᱫᱚ ᱤᱧ ᱞᱟᱹᱭᱟᱢ ᱠᱟᱱᱟ, ᱡᱤᱱᱫᱮᱜᱤ ᱵᱮᱱᱟᱣ ᱨᱮᱭᱟᱜ ᱦᱚᱸ ᱯᱟᱹᱦᱤᱞ ᱥᱴᱮᱯ ᱠᱟᱱᱟ ᱟᱨ ᱡᱤᱱᱫᱮᱜᱤ ᱫᱷᱚᱝᱥᱚᱭ ᱨᱮᱭᱟᱜ ᱦᱚᱸ ᱯᱟᱹᱦᱤᱞ ᱥᱴᱮᱯ ᱠᱟᱱᱟ᱾ ᱱᱚᱜᱼᱚ ᱱᱚᱣᱟ ᱟᱯᱮ ᱚᱠᱟᱴᱟᱜ ᱰᱤᱜᱽᱨᱤ ᱟᱨ ᱦᱟᱭᱟᱨ ᱥᱮᱠᱮᱱᱰᱟᱨᱤ ᱢᱮᱱᱟᱜ ᱯᱮ, ᱱᱚᱣᱟ ᱮᱡᱽ ᱨᱮᱫᱚ ᱮᱱᱟᱱ ᱤᱧ ᱢᱮᱱ ᱠᱮᱫ ᱞᱮᱠᱟ ᱦᱩᱫᱤᱥ ᱦᱚᱸ ᱵᱚᱫᱚᱞᱚᱜᱼᱟ, ᱠᱟᱹᱢᱤ ᱠᱟᱹᱥᱱᱤ ᱵᱚᱫᱚᱞᱚᱜᱼᱟ, ᱛᱟᱦᱮᱱ ᱛᱟᱯᱟᱦᱮᱱ ᱵᱚᱫᱚᱞᱚᱜᱼᱟ, ᱨᱚᱲ ᱞᱟᱸᱫᱟ ᱵᱚᱫᱚᱞᱚᱜᱼᱟ, ᱠᱟᱹᱢᱤ ᱠᱟᱹᱥᱱᱤ ᱵᱚᱫᱚᱞᱚᱜᱼᱟ, ᱦᱩᱫᱤᱥ ᱪᱤᱱᱛᱟᱹ ᱵᱚᱫᱚᱞᱚᱜᱼᱟ᱾ 16 to 25 years age, ᱱᱚᱣᱟ ᱮᱡᱽ ᱫᱚ ᱰᱮᱧᱡᱟᱨ ᱯᱤᱨᱤᱭᱚᱰ ᱦᱚᱸᱠᱚ ᱢᱮᱛᱟᱜᱼᱟ᱾ ᱠᱟᱨᱚᱱ ᱟᱭᱢᱟ ᱦᱚᱲ ᱟᱠᱚᱣᱟᱜ ᱠᱮᱨᱤᱭᱟᱨ ᱵᱮᱱᱟᱣ ᱵᱮᱱᱟᱣ ᱛᱮ ᱯᱷᱟᱸᱠ ᱪᱟᱞᱟᱜ ᱠᱟᱱᱟ, ᱠᱟᱹᱢᱤ ᱫᱤᱥᱚᱢ ᱠᱚ ᱪᱟᱞᱟᱜ ᱠᱟᱱᱟ᱾ ᱟᱫᱚ ᱟᱭᱢᱟ ᱦᱚᱲ ᱯᱟᱲᱦᱟᱜ ᱨᱮᱭᱟᱜ ᱠᱩᱨᱩᱢᱩᱴᱩ ᱠᱩᱨᱩᱢᱩᱴᱩ ᱛᱮ ᱯᱟᱲᱦᱟᱣ ᱞᱟᱸᱜᱟᱜ ᱠᱟᱱᱟ ᱠᱚ, ᱡᱟᱶᱟᱭᱚᱜ ᱠᱟᱱᱟ ᱠᱚ᱾ ᱟᱭᱢᱟ ᱦᱚᱲ ᱯᱟᱲᱦᱟᱣ ᱯᱟᱲᱦᱟᱣ ᱛᱮ ᱯᱟᱲᱦᱟᱣ ᱞᱟᱸᱜᱟᱜ ᱠᱟᱱᱟ ᱠᱚ, ᱯᱟᱲᱦᱟᱜ ᱥᱚᱵᱫᱚ ᱜᱮᱠᱚ ᱟᱹᱲᱤᱥᱟᱜ ᱠᱟᱱᱟ᱾ ᱱᱚᱣᱟ ᱯᱚᱨᱡᱟᱭ ᱨᱮ ᱟᱵᱚᱨᱮᱱ ᱢᱮᱱᱟᱜ ᱠᱚᱣᱟ᱾ ᱢᱮᱱᱠᱷᱟᱱ ᱱᱚᱜᱼᱚ ᱱᱟ ᱡᱮᱢᱚᱱ ᱯᱟᱲᱦᱟᱣ ᱞᱟᱸᱜᱟᱜ ᱠᱟᱱ, ᱯᱟᱲᱦᱟᱣ ᱟᱹᱲᱤᱥ ᱛᱮ ᱦᱚᱲ ᱠᱟᱹᱢᱤ ᱫᱤᱥᱚᱢ ᱠᱚ ᱪᱟᱞᱟᱜ ᱠᱟᱱ, ᱯᱟᱲᱦᱟᱣ ᱞᱟᱸᱜᱟ ᱛᱮ ᱦᱚᱲ ᱠᱚ ᱡᱟᱶᱟᱭᱚᱜ ᱠᱟᱱ ᱥᱮ ᱠᱚ ᱵᱟᱹᱦᱩ ᱡᱚᱝᱟᱜ ᱠᱟᱱ, ᱱᱚᱣᱟ ᱠᱟᱣᱩᱱᱥᱤᱞᱤᱝ ᱵᱚᱱ ᱞᱟᱹᱜᱤᱫ ᱟᱵᱚᱨᱮᱱ ᱦᱚᱲ ᱚᱠᱚᱭ ᱦᱚᱸ ᱵᱟᱹᱱᱩᱜ ᱠᱚᱣᱟ᱾ ᱟᱵᱚ ᱞᱟᱹᱭ ᱵᱩᱡᱷᱟᱹᱣ ᱵᱚᱱ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱟᱨ ᱚᱱᱟᱛᱮ ᱢᱮᱠᱥᱤᱢᱟᱢ ᱜᱤᱫᱽᱨᱟᱹ ᱟᱵᱚ ᱰᱨᱚᱯ ᱟᱣᱩᱴ ᱥᱴᱩᱰᱮᱱᱴ ᱢᱮᱱᱟᱜ ᱠᱚᱣᱟ᱾ ᱤᱧ ᱜᱩᱜᱚᱞ ᱨᱮ ᱥᱟᱨᱪ ᱠᱟᱛᱮ ᱧᱮᱞ ᱢᱮᱥᱮ, ᱰᱨᱚᱯ ᱟᱣᱩᱴ ᱚᱠᱟᱴᱟᱜ ᱠᱚᱢᱤᱭᱩᱱᱤᱴᱤ ᱨᱮᱱ ᱠᱚ ᱦᱩᱭ ᱠᱟᱱᱟ? ᱟᱵᱚᱣᱟᱜ ᱠᱚᱢᱤᱭᱩᱱᱤᱴᱤ ᱨᱮᱱ ᱠᱚ ᱦᱩᱭ ᱠᱟᱱᱟ᱾ ᱢᱮᱱᱠᱷᱟᱱ ᱟᱵᱚᱣᱟᱜ ᱠᱚᱢᱤᱭᱩᱱᱤᱴᱤ ᱨᱮᱱ ᱡᱮ ᱰᱨᱚᱯ ᱟᱣᱩᱴ ᱠᱚ ᱦᱩᱭ ᱠᱟᱱ, ᱚᱱᱟ ᱠᱷᱚᱵᱚᱨ ᱵᱟᱝ ᱫᱚ ᱟᱵᱚᱨᱮᱱ ᱢᱟᱹᱡᱷᱤ ᱦᱟᱲᱟᱢ ᱠᱚ ᱵᱟᱰᱟᱭ, ᱵᱟᱝ ᱫᱚ ᱟᱵᱚᱨᱮᱱ ᱜᱚᱜᱚ ᱵᱟᱵᱟ ᱠᱚ ᱵᱟᱰᱟᱭ, ᱵᱟᱝ ᱫᱚ ᱟᱵᱚ ᱥᱴᱩᱰᱮᱱᱴ ᱛᱮᱵᱚᱱ ᱨᱤᱥᱟᱨᱪ ᱮᱫ ᱠᱟᱱ ᱡᱮ ᱱᱚᱝᱠᱟ ᱦᱩᱭᱩᱜ ᱠᱟᱱ ᱛᱟᱵᱚᱱᱟ᱾ ᱚᱠᱚᱭ ᱦᱚᱸ ᱵᱟᱵᱚᱱ ᱠᱩᱨᱩᱢᱩᱴᱩᱭᱮᱫᱟ ᱵᱟᱰᱟᱭ ᱡᱚᱝ ᱞᱟᱹᱜᱤᱫ ᱪᱮᱫᱟᱜ ᱦᱩᱭᱩᱜ ᱠᱟᱱᱟ᱾ ᱢᱤᱫᱴᱮᱡ ᱠᱟᱨᱚᱱ ᱫᱚ ᱱᱚᱣᱟ ᱠᱟᱨᱚᱱ ᱛᱮ ᱦᱩᱭᱩᱜ ᱠᱟᱱᱟ, ᱜᱚᱜᱚ ᱵᱟᱵᱟ ᱠᱚ ᱤᱪᱪᱷᱟᱭᱮᱫᱟ ᱡᱮᱢᱚᱱ ᱤᱧ ᱨᱮᱱ ᱜᱤᱫᱽᱨᱟᱹᱭ ᱯᱟᱲᱦᱟᱣ, ᱢᱮᱱᱠᱷᱟᱱ ᱤᱧ ᱨᱮᱱ ᱜᱤᱫᱽᱨᱟᱹ ᱪᱮᱫ ᱮ ᱯᱟᱲᱦᱟᱣᱟ ᱚᱱᱟ ᱜᱚᱜᱚ ᱵᱟᱵᱟ ᱜᱮ ᱵᱟᱠᱚ ᱵᱟᱰᱟᱭᱟ᱾ ᱦᱮᱸ ᱥᱮ ᱵᱟᱝ? ᱜᱚᱜᱚ ᱵᱟᱵᱟ ᱜᱮ ᱵᱟᱠᱚ ᱵᱟᱰᱟᱭᱟ ᱤᱧ ᱨᱮᱱ ᱜᱤᱫᱽᱨᱟᱹ ᱪᱮᱫ ᱮ ᱯᱟᱲᱦᱟᱣᱟ᱾ ᱚᱱᱟ ᱵᱮᱦᱟᱨ ᱵᱟᱨᱤ ᱟᱣᱩᱴᱯᱳᱥᱴ ᱯᱮ ᱧᱮᱞ ᱵᱟᱲᱟᱭ ᱜᱮᱭᱟ? ᱧᱮᱞ ᱵᱟᱲᱟᱭ ᱜᱮᱭᱟ ᱯᱮ ᱵᱟᱝ? ᱵᱟᱯᱮ ᱧᱮᱞ ᱠᱮᱫᱟ ᱯᱮ ᱵᱮᱦᱟᱨ ᱵᱟᱨᱤ ᱟᱣᱩᱴᱯᱳᱥᱴ? ᱠᱮ.ᱠᱮ. ᱥᱟᱨ ᱩᱱᱤ ᱵᱚᱥᱩᱢᱚᱛᱟ ᱨᱮ ᱞᱟᱹᱭᱟᱭ ᱠᱟᱱᱟ, ᱤᱧ ᱠᱚᱢ ᱥᱚᱢ ᱯᱟᱲᱦᱟᱣ ᱦᱚᱲᱮᱢ ᱦᱩᱫᱤᱥ ᱠᱟᱫᱤᱧ ᱛᱟᱦᱮᱱᱟ ᱥᱮ? ᱤᱧ ᱠᱮᱢᱮᱥᱴᱨᱤ ᱨᱮᱧ ᱵᱤ.ᱮ ᱠᱟᱫᱟ᱾ ᱟᱫᱚ ᱠᱮ.ᱠᱮ. ᱥᱟᱨ, ᱵᱚᱥᱩᱢᱚᱛᱟ ᱨᱮ ᱢᱮᱱᱫᱟ, "ᱟᱨᱮ, ᱠᱮᱢᱮᱥᱴᱨᱤ ᱨᱮ ᱵᱤ.ᱮ ᱠᱟᱫᱟ, ᱪᱮᱫ ᱞᱮᱠᱟ ᱯᱟᱲᱦᱟᱣ ᱦᱩᱭ ᱮᱱᱟ?" ᱟᱫᱚ ᱢᱮᱱᱫᱟ, "ᱵᱟᱝ, ᱟᱞᱮ ᱥᱚᱢᱚᱭ ᱫᱚ ᱵᱤ.ᱮ ᱨᱮᱜᱮ ᱠᱮᱢᱮᱥᱴᱨᱤ ᱛᱟᱦᱮᱸ ᱠᱟᱱᱟ᱾" ᱛᱚ ᱟᱵᱚᱣᱟᱜ ᱥᱳᱥᱟᱭᱴᱤ ᱨᱮᱦᱚᱸ ᱟᱭᱢᱟ ᱦᱚᱲ ᱜᱮ ᱵᱟᱠᱚ ᱵᱟᱲᱟᱭᱟ᱾ ᱛᱚ ᱱᱚᱜᱼᱚᱭ ᱱᱚᱣᱟ 16 to 25 ᱮᱡᱽ ᱨᱮ ᱱᱚᱜᱼᱚᱭ ᱟᱵᱚ ᱡᱮ ᱢᱮᱱᱟᱜ ᱵᱚᱱᱟ, ᱟᱵᱚ ᱞᱟᱹᱜᱤᱫ ᱢᱟ ᱠᱟᱱ ᱜᱮ, ᱟᱵᱚ ᱡᱮ ᱢᱤᱫᱴᱮᱡ ᱨᱤᱯᱷᱚᱨᱢᱮᱥᱚᱱ ᱟᱹᱜᱩᱭ ᱦᱩᱭᱩᱜ ᱛᱟᱵᱚᱱᱟ ᱟᱵᱚᱣᱟᱜ ᱛᱟᱦᱮᱱ ᱛᱟᱯᱟᱦᱮᱱ ᱨᱮ, ᱟᱵᱚᱣᱟᱜ ᱞᱟᱭᱤᱯᱷ ᱨᱮ, ᱟᱵᱚᱣᱟᱜ ᱠᱮᱨᱤᱭᱟᱨ ᱨᱮ, ᱱᱚᱣᱟ ᱢᱟ ᱛᱟᱦᱮᱱ ᱜᱮ᱾ ᱱᱚᱣᱟ ᱥᱟᱶ ᱛᱮᱦᱚᱸ ᱟᱵᱚᱣᱟᱜ ᱜᱷᱟᱨᱚᱸᱡᱽ ᱨᱮᱱᱟᱜ ᱡᱚᱛᱷᱮᱥᱴᱚ ᱫᱟᱭᱤᱛᱛᱚ ᱟᱵᱚ ᱴᱷᱮᱱ ᱛᱟᱦᱮᱱ ᱠᱟᱱᱟ, ᱡᱚᱛᱷᱮᱥᱴᱚ ᱫᱟᱭᱤᱛᱛᱚ ᱛᱟᱦᱮᱱ ᱠᱟᱱᱟ᱾ ᱟᱨ ᱚᱱᱟᱛᱮ ᱠᱟᱨᱛᱤᱠ ᱢᱟᱦᱟᱥᱚᱭ ᱫᱚ ᱯᱟᱲᱦᱟᱜ ᱨᱮᱭᱟᱜ ᱠᱟᱛᱷᱟᱭ ᱢᱮᱛᱟᱜ ᱵᱚᱱᱟ ᱟᱹᱰᱤ ᱡᱟᱹᱥᱛᱤ, ᱦᱮᱸ ᱥᱮ ᱵᱟᱝ? ᱚᱠᱚᱭ ᱦᱚᱸ 1 ᱜᱷᱚᱱᱴᱟ ᱦᱚᱸ ᱵᱟᱵᱚᱱ ᱛᱩᱞ ᱫᱟᱲᱮᱭᱟᱫᱟ ᱡᱮ 1 ᱜᱷᱚᱱᱴᱟᱧ ᱯᱟᱲᱦᱟᱜ ᱠᱟᱱᱟ ᱢᱮᱱᱛᱮ, ᱦᱮᱸ ᱥᱮ ᱵᱟᱝ? ᱠᱟᱨᱚᱱ ᱚᱱᱟ ᱫᱚ ᱟᱯᱮᱭᱟᱜ ᱫᱚᱥ ᱫᱚ ᱵᱟᱝ ᱠᱟᱱᱟ᱾ ᱟᱵᱚᱣᱟᱜ ᱯᱚᱨᱤᱵᱮᱥ ᱚᱱᱠᱟ, ᱟᱵᱚᱣᱟᱜ ᱟᱹᱛᱩ ᱰᱤᱦᱟᱹᱛ ᱨᱮ, ᱜᱷᱟᱨᱚᱸᱡᱽ ᱨᱮ ᱚᱱᱠᱟ ᱯᱚᱨᱤᱵᱮᱥ ᱜᱮ ᱵᱟᱝ ᱦᱩᱭᱩᱜ ᱠᱟᱱᱟ᱾ ᱠᱩᱲᱤ ᱜᱤᱫᱽᱨᱟᱹ ᱦᱚᱸ ᱥᱮᱛᱟᱜ ᱨᱮ ᱵᱮᱨᱮᱫ ᱞᱮᱱᱠᱷᱟᱱ ᱮᱸᱜᱟᱛ ᱛᱮ ᱢᱮᱛᱟᱭ, "ᱨᱟᱪᱟ ᱛᱮ ᱡᱚᱜ ᱠᱟᱜ ᱢᱮ", ᱠᱚᱲᱟ ᱜᱤᱫᱽᱨᱟᱹ ᱫᱚ ᱰᱟᱝᱨᱟ ᱛᱮ ᱩᱰᱩᱠ ᱠᱟᱠᱚ ᱢᱮ᱾ ᱢᱮᱱᱠᱷᱟᱱ ᱨᱩᱴᱤᱱ ᱵᱟᱹᱱᱩᱜᱼᱟ, ᱛᱤᱱ ᱥᱚᱢᱚᱭ ᱰᱟᱝᱨᱟ ᱩᱰᱩᱠ ᱠᱚ ᱦᱩᱭᱩᱜ ᱛᱤᱧᱟᱹ, ᱦᱮᱸ ᱥᱮ ᱵᱟᱝ? ᱢᱚᱡᱽ ᱥᱴᱟᱰᱤ ᱴᱟᱭᱤᱢ ᱫᱚ ᱠᱟᱱᱟ ᱧᱤᱫᱟᱹ 3 ᱵᱟᱡᱟ ᱠᱷᱚᱱ ᱥᱮᱛᱟᱜ 6 ᱵᱟᱡᱟ ᱫᱷᱟᱹᱵᱤᱡ, ᱮᱠᱟ ᱵᱮᱥᱴ ᱩᱛᱟᱹᱨ ᱥᱴᱟᱰᱤ ᱴᱟᱭᱤᱢ ᱠᱟᱱᱟ᱾ ᱟᱨ ᱱᱚᱣᱟ ᱥᱴᱟᱰᱤ ᱞᱟᱭᱤᱯᱷ ᱵᱟᱝ, ᱱᱚᱣᱟ ᱥᱴᱟᱰᱤ ᱞᱟᱭᱤᱯᱷ ᱨᱮᱫᱚ ᱵᱟᱨᱭᱟ ᱡᱤᱱᱤᱥ ᱟᱹᱰᱤ ᱤᱢᱯᱚᱨᱴᱮᱱᱴ ᱜᱮᱭᱟ᱾ ᱢᱤᱫᱴᱮᱡ ᱫᱚ ᱦᱩᱭᱱᱟ ᱥᱴᱨᱟᱜᱚᱞ᱾ ᱥᱴᱨᱟᱜᱚᱞ ᱯᱮ ᱵᱩᱡᱷᱟᱹᱣ ᱠᱟᱜ ᱜᱮᱭᱟ? ᱥᱴᱨᱟᱜᱚᱞ, ᱥᱚᱝᱜᱨᱟᱢ, ᱟᱨ ᱪᱮᱫ ᱠᱚ ᱢᱮᱛᱟᱜᱼᱟ? ᱠᱷᱟᱴᱟᱣ, ᱦᱮᱸ ᱥᱮ ᱵᱟᱝ? ᱠᱷᱟᱴᱟᱣ᱾ ᱱᱚᱣᱟ ᱥᱴᱟᱰᱤ ᱞᱟᱭᱤᱯᱷ ᱨᱮ ᱡᱟᱵ ᱛᱟᱠ ᱟᱢᱟᱜ ᱠᱷᱟᱴᱟᱣ ᱵᱟᱝ ᱛᱟᱦᱮᱱᱟ, ᱠᱳᱥᱤᱥ ᱵᱟᱝ ᱛᱟᱦᱮᱱᱟ, ᱯᱚᱨᱤᱥᱨᱚᱢ ᱵᱟᱝ ᱛᱟᱦᱮᱱᱟ, ᱵᱟᱢ ᱪᱤᱠᱟᱹ ᱫᱟᱲᱮᱭᱟᱜᱼᱟ ᱪᱮᱫ ᱦᱚᱸ᱾ ᱟᱨ ᱫᱚᱥᱟᱨᱟᱜ ᱫᱚ ᱦᱩᱭᱱᱟ ᱥᱮᱠᱨᱤᱯᱷᱟᱭᱤᱥ᱾ ᱪᱮᱫ ᱪᱚ ᱪᱮᱫ ᱧᱟᱢ ᱞᱟᱹᱜᱤᱫ ᱛᱮ ᱪᱮᱫ ᱪᱚ ᱪᱮᱫ ᱵᱟᱹᱜᱤᱭᱟᱜ ᱦᱩᱭᱩᱜ ᱠᱟᱱ ᱜᱮᱭᱟ᱾ ᱨᱮᱭᱟᱲ ᱫᱤᱱ ᱨᱮ ᱥᱴᱟᱰᱤ ᱞᱟᱹᱜᱤᱫ ᱠᱟᱢᱨᱟ ᱵᱟᱹᱜᱤᱭᱟᱜ ᱦᱩᱭᱩᱜ ᱠᱟᱱᱟ, ᱞᱚᱞᱚ ᱫᱤᱱ ᱨᱮ ᱥᱴᱟᱰᱤ ᱞᱟᱹᱜᱤᱫ ᱯᱷᱮᱱ ᱵᱟᱹᱜᱤᱭᱟᱜ ᱦᱩᱭᱩᱜ ᱠᱟᱱᱟ, ᱟᱨ ᱟᱢᱟᱜ ᱠᱮᱨᱤᱭᱟᱨ ᱵᱮᱱᱟᱣ ᱞᱟᱹᱜᱤᱫ ᱜᱟᱛᱮ ᱵᱟᱹᱜᱤ ᱟᱠᱚ ᱦᱩᱭᱩᱜ ᱠᱟᱱᱟ᱾ ᱱᱚᱣᱟ ᱠᱚ ᱡᱤᱱᱤᱥ ᱮᱢ ᱢᱮᱱᱴᱮᱱ ᱫᱟᱲᱮᱭᱟᱜ ᱠᱷᱟᱡ ᱜᱮ ᱟᱢ ᱠᱮᱨᱤᱭᱟᱨ ᱨᱮᱢ ᱥᱟᱠᱥᱮᱥᱚᱜᱼᱟ, ᱵᱟᱝᱠᱷᱟᱱ ᱫᱚ ᱵᱟᱝ ᱦᱩᱭᱩᱜᱼᱟ᱾ ᱠᱟᱨᱚᱱ ᱚᱠᱚᱭ ᱛᱩᱞᱩᱡ ᱮᱢ ᱫᱩᱲᱩᱵ ᱛᱤᱸᱜᱩᱜᱼᱟ, ᱩᱱᱤᱭᱟᱜ ᱪᱚᱨᱤᱛᱨᱚ ᱟᱢ ᱨᱮ ᱦᱮᱡ ᱢᱟ, ᱦᱮᱸ ᱥᱮ ᱵᱟᱝ? ᱚᱠᱟ ᱞᱮᱠᱟᱱ ᱦᱚᱲ ᱛᱩᱞᱩᱡ ᱮᱢ ᱫᱩᱲᱩᱵ ᱛᱤᱸᱜᱩᱜᱼᱟ, ᱩᱱᱠᱩᱣᱟᱜ ᱪᱚᱨᱤᱛᱨᱚ ᱦᱮᱡ ᱢᱟ᱾ ᱢᱩᱨᱠᱷᱚ ᱦᱚᱲ ᱦᱚᱸ ᱡᱩᱫᱤ ᱟᱹᱠᱤᱞᱟᱱ ᱦᱚᱲ ᱛᱩᱞᱩᱡ ᱫᱩᱲᱩᱵ ᱛᱤᱸᱜᱩ ᱞᱮᱱᱠᱷᱟᱱ, ᱩᱱᱤᱭᱟᱜ ᱦᱩᱫᱤᱥ ᱦᱩᱫᱤᱥ ᱟᱨ ᱠᱚ ᱠᱷᱚᱱ ᱯᱷᱮᱨᱟᱣ ᱜᱮᱢ ᱧᱟᱢ ᱛᱟᱭᱟ᱾ ᱛᱚ ᱚᱱᱟᱜᱮ ᱟᱯᱮᱭᱟᱜ ᱛᱟᱦᱮᱱ ᱛᱟᱯᱟᱦᱮᱱ ᱚᱠᱟ ᱞᱮᱠᱟᱱ ᱦᱚᱲ ᱛᱩᱞᱩᱡ ᱦᱩᱭᱩᱜ ᱠᱟᱱᱟ? ᱟᱢᱮᱢ ᱜᱟᱛᱮᱜ ᱠᱟᱱ ᱟᱨ ᱮᱭᱟᱭ ᱡᱚᱱ ᱜᱟᱛᱮ ᱠᱚᱲᱟ ᱠᱚᱞᱮᱡᱚᱜ ᱠᱟᱱᱟ ᱠᱚ ᱥᱮ ᱵᱟᱝ? ᱟᱨ ᱮᱭᱟᱭ ᱡᱚᱱ ᱜᱟᱛᱮ ᱠᱚᱲᱟ ᱟᱢ ᱠᱷᱚᱱ ᱪᱮᱛᱟᱱ ᱨᱮᱱ ᱠᱟᱱᱟ ᱠᱚ ᱥᱮ ᱟᱢᱟᱜ ᱡᱩᱱᱤᱭᱚᱨ ᱠᱚ ᱠᱞᱟᱥᱚᱜ ᱠᱟᱱᱟ? ᱡᱩᱫᱤᱭᱳ ᱟᱢᱟᱜ ᱡᱩᱱᱤᱭᱚᱨ ᱠᱚ ᱠᱞᱟᱥᱚᱜ ᱠᱟᱱ ᱠᱷᱟᱡ, ᱞᱟᱵᱷ ᱫᱚ ᱩᱱᱠᱩ ᱡᱩᱱᱤᱭᱚᱨᱟᱜ ᱦᱩᱭᱩᱜ ᱠᱟᱱᱟ, ᱟᱢ ᱴᱷᱮᱱ ᱠᱷᱚᱱ ᱟᱢᱟᱜ ᱫᱚ ᱪᱮᱫ ᱦᱚᱸ ᱞᱟᱵᱷ ᱵᱟᱝ ᱦᱩᱭᱩᱜ ᱠᱟᱱᱟ᱾ ᱟᱨ ᱟᱹᱛᱩ ᱨᱮᱭᱟᱜ ᱚᱠᱟᱴᱟᱜ ᱯᱚᱨᱤᱵᱮᱥ ᱠᱟᱱ, ᱟᱹᱛᱩ ᱨᱮᱱ ᱦᱚᱲ ᱫᱚ ᱯᱷᱟᱨᱠ ᱵᱟᱝ ᱯᱟᱲᱟᱣ ᱟᱠᱚ ᱠᱟᱱᱟ ᱵᱟᱹᱵᱩ᱾ ᱯᱷᱟᱨᱠ ᱚᱠᱚᱭ ᱦᱚᱸ ᱵᱟᱝ ᱯᱟᱲᱟᱣ ᱟᱠᱚ ᱠᱟᱱᱟ᱾ ᱟᱢᱮᱢ ᱯᱟᱲᱦᱟᱣ ᱫᱟᱲᱮᱭᱟᱜ ᱠᱟᱱ, ᱥᱟᱠᱥᱮᱥ ᱫᱟᱲᱮᱭᱟᱜ ᱠᱟᱱᱟ, ᱵᱟᱢ ᱥᱟᱠᱥᱮᱥ ᱫᱟᱲᱮᱭᱟᱜ ᱠᱟᱱᱟ, ᱚᱠᱚᱭ ᱦᱚᱸ ᱯᱷᱟᱨᱠ ᱵᱟᱝ ᱯᱟᱲᱟᱣ ᱟᱠᱚ ᱠᱟᱱᱟ᱾ ᱚᱠᱟ ᱦᱤᱞᱳᱜ ᱟᱢ ᱵᱟᱢ ᱥᱟᱠᱥᱮᱥ ᱫᱟᱲᱮᱭᱟᱜᱼᱟ, ᱯᱷᱮᱞ ᱠᱟᱛᱮ ᱚᱲᱟᱜ ᱟᱹᱛᱩ ᱨᱮᱱ, ᱟᱢ ᱪᱟᱞᱟᱜ ᱞᱟᱦᱟᱨᱮ ᱟᱹᱛᱩ ᱨᱮᱱ ᱦᱚᱲ ᱠᱚ ᱵᱟᱲᱟᱭᱟ, ᱮᱱ ᱦᱤᱞᱳᱜ ᱪᱷᱟᱴᱠᱟ ᱨᱮ ᱩᱰᱩᱠ ᱠᱟᱛᱮ ᱠᱚ ᱨᱚᱲᱟ, "ᱤᱧ ᱵᱟᱲᱟᱭ ᱠᱟᱱ ᱛᱟᱦᱮᱱ ᱜᱮᱭᱟ᱾ ᱯᱳᱭᱞᱳ ᱟᱡ ᱫᱚ ᱵᱟᱭ ᱯᱟᱥ ᱫᱟᱲᱮᱭᱟᱜᱼᱟ, ᱚᱱᱟ ᱫᱚ ᱤᱧ ᱵᱟᱲᱟᱭ ᱠᱟᱱ ᱛᱟᱦᱮᱱ ᱜᱮᱭᱟ, ᱠᱟᱨᱚᱱ ᱫᱚ ᱡᱚᱛᱚ ᱯᱟᱛᱟ ᱪᱷᱟᱛᱟ ᱴᱟᱺᱰᱤ ᱫᱚᱧ ᱧᱮᱞ ᱠᱟᱫᱟ᱾" ᱢᱮᱱᱠᱷᱟᱱ ᱟᱢ ᱜᱮ ᱡᱩᱫᱤ ᱯᱟᱥ ᱠᱟᱛᱮᱢ ᱪᱟᱞᱟᱣ ᱞᱮᱱᱠᱷᱟᱱ, ᱩᱱᱤ ᱜᱮᱭ ᱢᱮᱛᱟᱢᱟ, "ᱱᱩᱭ ᱫᱚ ᱤᱧ ᱦᱚᱯᱚᱱ ᱵᱟ ᱨᱮᱱ ᱠᱚᱲᱟ ᱠᱟᱱᱟᱭ᱾ ᱟᱨ ᱤᱧ ᱯᱩᱨᱟᱹᱯᱩᱨᱤᱧ ᱵᱟᱲᱟᱭ ᱠᱟᱱ ᱛᱟᱦᱮᱱᱟ ᱱᱩᱭ ᱯᱟᱥᱚᱜᱼᱟ᱾ ᱠᱟᱨᱚᱱ ᱤᱧ ᱵᱟᱲᱟᱭᱟ ᱛᱚ, ᱥᱤᱢ ᱨᱟᱜ ᱵᱮᱨᱮᱫᱚᱜ ᱢᱮ, ᱞᱟᱭᱤᱱ ᱚᱢ ᱜᱮᱢ ᱧᱮᱞ ᱛᱟᱭᱟ᱾ ᱡᱟᱹᱯᱤᱫᱚᱜ, ᱜᱤᱛᱤᱡᱚᱜ ᱞᱟᱦᱟᱨᱮ, ᱫᱟᱠᱟ ᱡᱚᱢ ᱞᱟᱦᱟᱨᱮ ᱧᱮᱞ ᱢᱮ, ᱚᱲᱟᱜ ᱵᱷᱤᱛᱤᱨ ᱨᱮᱜᱮ ᱵᱚᱞᱚ ᱟᱠᱟᱱᱟ᱾ ᱱᱩᱭ ᱞᱮᱠᱟᱱ ᱯᱟᱲᱦᱟᱜ ᱜᱤᱫᱽᱨᱟᱹ ᱫᱚ ᱟᱞᱮ ᱟᱹᱛᱩ ᱨᱮᱫᱚ ᱵᱟᱹᱱᱩᱜ ᱠᱚᱣᱟ᱾ ᱦᱚᱲᱟᱜ ᱪᱤᱱᱛᱟᱹ ᱫᱷᱟᱨᱟ ᱫᱚ ᱚᱱᱠᱟ ᱠᱟᱱᱟ, ᱚᱠᱟ ᱥᱮᱫ ᱦᱚᱭᱟ ᱵᱟᱝ, ᱚᱱᱛᱮ ᱠᱚ ᱞᱟᱦᱟ ᱪᱟᱞᱟᱜᱼᱟ ᱦᱚᱲ᱾ ᱢᱮᱱᱠᱷᱟᱱ ᱟᱢᱟᱜ ᱠᱮᱨᱤᱭᱟᱨ ᱜᱮ ᱡᱩᱫᱤ ᱢᱤᱫ ᱫᱷᱟᱣᱮᱢ ᱯᱷᱮᱞ ᱞᱮᱠᱷᱟᱱ, ᱤᱧ ᱞᱟᱹᱭᱟᱢ ᱠᱟᱱᱟ, ᱟᱢ ᱧᱮᱯᱮᱞ ᱢᱮ ᱞᱟᱹᱜᱤᱫ ᱡᱟᱶᱟᱭ ᱠᱚ ᱧᱟᱢ ᱫᱟᱲᱮᱭᱟᱢᱟ᱾ ᱢᱮᱱᱠᱷᱟᱱ ᱟᱢᱮ ᱯᱷᱮᱞ ᱠᱟᱜ ᱛᱮ ᱡᱮ ᱮᱱᱠᱟᱨᱮᱡᱽ ᱮ ᱮᱢᱟᱢ, ᱩᱫᱽᱜᱟᱹᱣ ᱢᱮ ᱡᱮ ᱦᱟᱡᱟᱨ ᱦᱚᱲ ᱯᱷᱮᱞ ᱦᱚᱲ ᱢᱮᱱᱟᱜ ᱠᱚᱣᱟ ᱵᱟᱹᱵᱩ, ᱯᱟᱲᱦᱟᱣ ᱢᱮ, ᱯᱮ ᱫᱚᱢ ᱯᱷᱮᱞ ᱟᱛᱚ, ᱢᱚᱬᱮ ᱫᱚᱢ ᱯᱷᱮᱞ ᱠᱟᱛᱮ ᱦᱚᱸ ᱯᱟᱥ ᱪᱟᱞᱟᱜ ᱛᱟᱵᱚᱱ ᱢᱮ᱾ ᱮᱱᱨᱮᱦᱚᱸ ᱟᱢ ᱡᱤᱵᱚᱱ ᱛᱟᱭᱚᱢ ᱫᱟᱨᱟᱢ ᱨᱮ ᱱᱚᱢᱩᱱᱟᱢ ᱦᱩᱭᱩᱜ ᱦᱚᱲ ᱴᱷᱮᱱ ᱠᱷᱚᱱ, ᱡᱮ ᱟᱞᱮ ᱟᱹᱛᱩ ᱨᱮ ᱯᱟᱸᱪ ᱫᱚᱢ ᱯᱷᱮᱞ ᱠᱟᱛᱮ ᱩᱢᱩᱠ ᱠᱩᱲᱤ ᱥᱮ ᱯᱟᱸᱪ ᱫᱚᱢ ᱯᱷᱮᱞ ᱠᱟᱛᱮ ᱩᱢᱩᱠ ᱠᱚᱲᱟ ᱜᱨᱮᱡᱩᱭᱮᱥᱚᱱ ᱠᱚᱢᱯᱞᱤᱴ ᱠᱟᱛᱮ ᱮᱢ.ᱮ ᱠᱚᱢᱯᱞᱤᱴ ᱠᱮᱫᱟ᱾ ᱟᱵᱚ ᱦᱚᱲ ᱫᱚ ᱥᱚᱵ ᱥᱚᱢᱚᱭ ᱟᱰᱮ ᱯᱟᱥᱮ ᱨᱮᱱ ᱠᱚ ᱠᱷᱚᱡᱚᱜ ᱠᱟᱱᱟ, ᱠᱟᱨᱚᱱ ᱟᱯᱮ ᱟᱰᱮ ᱚᱲᱟᱜ ᱥᱩᱨ ᱨᱮᱱ ᱫᱤᱥᱟᱹᱭ ᱢᱮ, ᱚᱠᱚᱭᱴᱟᱜ ᱪᱚ ᱰᱤᱜᱽᱨᱤ ᱵᱟᱭ ᱠᱚᱢᱯᱞᱤᱴ ᱠᱟᱫᱟ, ᱚᱠᱚᱭᱴᱟᱜ ᱪᱚ ᱢᱮᱴᱨᱤᱠ ᱵᱟᱭ ᱯᱟᱥ ᱠᱟᱫᱟ, ᱩᱱᱤ ᱟᱢᱮᱢ ᱠᱷᱚᱡᱚᱜ ᱠᱟᱱᱟ ᱩᱱᱤ ᱢᱮᱴᱨᱤᱠ ᱵᱟᱭ ᱯᱟᱥ ᱠᱟᱫᱟ, ᱚᱱᱟ ᱜᱷᱟᱨᱚᱸᱡᱽ ᱨᱮᱱ ᱦᱚᱲ ᱟᱢ ᱠᱚ ᱮᱱᱠᱟᱨᱮᱡᱽ ᱢᱮᱭᱟ, ᱟᱢ ᱠᱚ ᱩᱫᱽᱜᱟᱹᱣ ᱢᱮᱭᱟ? ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱚᱱᱟᱛᱮ ᱟᱞᱚᱯᱮ ᱦᱩᱫᱤᱥᱚᱜᱼᱟ ᱡᱮ ᱤᱧ ᱯᱷᱮᱞ ᱠᱟᱛᱮ ᱵᱷᱟᱜᱟᱜ ᱫᱚ ᱢᱤᱫᱴᱮᱡ ᱯᱟᱯ ᱯᱟᱲᱟᱣᱟ ᱱᱤᱛᱚᱜ ᱡᱩᱜᱽ᱾ ᱥᱤᱫᱷᱟᱹ ᱯᱟᱯ ᱠᱟᱱᱟ, ᱠᱟᱨᱚᱱ ᱜᱚᱴᱟ ᱡᱤᱱᱫᱮᱜᱤ ᱞᱟᱸᱫᱟ ᱟᱢᱟ ᱩᱱᱤ ᱦᱚᱲ᱾ ᱯᱨᱚᱛᱮᱠ ᱫᱚᱢᱟ ᱱᱚᱢᱩᱱᱟ ᱨᱮ ᱟᱢᱮ ᱫᱤᱥᱟᱹ ᱢᱮᱭᱟ ᱡᱮ ᱩᱢᱩᱠ ᱟᱹᱰᱤ ᱨᱟᱸᱜᱟᱣ ᱯᱟᱲᱦᱟᱜ ᱩᱫᱩᱜᱚᱜ ᱠᱟᱱ ᱛᱟᱦᱮᱱᱟ, ᱟᱞᱮ ᱞᱮ ᱵᱟᱲᱟᱭᱟ ᱛᱚ, ᱦᱮᱸ, ᱡᱤᱱᱫᱮᱜᱤ ᱨᱮ ᱵᱟᱭ ᱯᱟᱥ ᱫᱟᱲᱮᱭᱟᱜᱼᱟ᱾ ᱚᱱᱟᱛᱮ ᱡᱩᱫᱤ ᱟᱢᱮᱢ ᱦᱩᱫᱤᱥ ᱠᱟᱜ ᱠᱷᱟᱱ ᱯᱟᱲᱦᱟᱜ ᱨᱮᱭᱟᱜ, ᱟᱢ ᱚᱱᱟ ᱦᱩᱫᱤᱥ ᱠᱮᱴᱮᱡ ᱦᱩᱭᱩᱜ ᱛᱟᱢᱟ ᱡᱮ ᱟᱹᱣᱨᱤᱧ ᱯᱟᱥᱚᱜ ᱫᱷᱟᱹᱵᱤᱡ ᱤᱧ ᱯᱟᱲᱦᱟᱜᱼᱟ᱾ ᱫᱷᱟᱹᱨᱛᱤ ᱨᱮ ᱪᱮᱫ ᱚᱱᱠᱟᱱᱟᱜ ᱡᱤᱱᱤᱥ ᱢᱮᱱᱟᱜᱼᱟ? ᱟᱨ ᱯᱟᱲᱦᱟᱜ ᱫᱚ ᱱᱤᱛᱚᱜ ᱫᱚ ᱛᱤᱱᱟᱹᱜ ᱞᱟᱹᱴᱩ ᱠᱟᱛᱷᱟ ᱠᱟᱱᱟ? ᱠᱞᱟᱥ 10 ᱫᱷᱟᱹᱵᱤᱡ ᱵᱚᱱ ᱯᱟᱲᱦᱟᱣ ᱠᱮᱫᱟ, 10 ᱵᱚᱪᱷᱚᱨ, ᱦᱮᱸ ᱥᱮ ᱵᱟᱝ? 10 ᱵᱚᱪᱷᱚᱨ ᱵᱚᱱ ᱟᱹᱲᱤᱥ ᱵᱟᱲᱟ ᱞᱮᱱᱟ? ᱵᱟᱵᱚᱱ ᱟᱹᱲᱤᱥ ᱠᱟᱱᱟ᱾ ᱟᱨ ᱰᱤᱜᱽᱨᱤ ᱛᱤᱱᱟᱹᱜ ᱵᱚᱪᱷᱚᱨ ᱠᱟᱱᱟ? 6 ᱵᱚᱪᱷᱚᱨ᱾ ᱦᱟᱭᱟᱨ ᱥᱮᱠᱮᱱᱰᱟᱨᱤ ᱰᱤᱜᱽᱨᱤ ᱫᱚ 6 ᱵᱚᱪᱷᱚᱨ ᱵᱟᱝ ᱪᱟᱞᱟᱜ ᱠᱟᱱᱟ? ᱱᱤᱛᱚᱜ ᱢᱟ ᱰᱤᱜᱽᱨᱤ ᱢᱟ 4 ᱵᱚᱪᱷᱚᱨ ᱦᱩᱭᱱᱟ ᱵᱟᱝ? 4 ᱵᱚᱪᱷᱚᱨ, ᱞᱟᱦᱟ ᱢᱟ 3 ᱵᱚᱪᱷᱚᱨ ᱛᱟᱦᱮᱸ ᱠᱟᱱᱟ, ᱪᱟᱞᱟᱜ 6 ᱵᱚᱪᱷᱚᱨ᱾ ᱟᱨᱮ ᱚᱱᱟ ᱨᱮᱭᱟᱜ ᱡᱟᱹᱥᱛᱤ ᱵᱚᱪᱷᱚᱨ ᱢᱟᱵᱚᱱ ᱯᱟᱲᱦᱟᱣ ᱠᱟᱜ, 6 ᱵᱚᱪᱷᱚᱨ ᱯᱟᱲᱦᱟᱣ ᱛᱮᱫᱚ ᱪᱮᱫ? ᱱᱤᱛᱚᱜ ᱢᱟ ᱯᱟᱲᱦᱟᱣ ᱥᱤᱫᱷᱟᱹ ᱞᱟᱹᱜᱤᱫ ᱦᱚᱸ ᱦᱚᱲ ᱵᱟᱝ ᱡᱟᱹᱨᱩᱲ, ᱛᱟᱞᱟᱝ ᱛᱟᱞᱟᱝ ᱯᱟᱲᱦᱟᱣ ᱫᱟᱲᱮᱭᱟᱜᱼᱟ᱾ ᱪᱮᱫ ᱜᱟᱹᱞᱛᱤ ᱢᱮᱱᱟᱜᱼᱟ? ᱠᱷᱟᱹᱞᱤ ᱤᱱᱡᱚᱭ ᱦᱩᱭᱩᱜᱼᱟ᱾ ᱟᱨ ᱯᱟᱲᱦᱟᱣ ᱡᱤᱱᱤᱥ ᱫᱚ ᱤᱧ ᱞᱟᱹᱭ ᱢᱮ, ᱫᱤᱢᱟᱜᱽ ᱛᱮᱫᱚ ᱛᱤᱥ ᱦᱚᱸ ᱵᱟᱯᱮ ᱯᱟᱲᱦᱟᱣᱟ᱾ ᱚᱱᱟ ᱫᱤᱢᱟᱜᱽ ᱛᱮ ᱯᱟᱲᱦᱟᱣ ᱫᱚ ᱯᱟᱨᱴ ᱴᱟᱭᱤᱢ ᱠᱟᱱᱟ, ᱥᱚᱵ ᱥᱚᱢᱚᱭ ᱫᱤᱞ ᱛᱮ ᱯᱟᱲᱦᱟᱣ ᱦᱩᱭᱩᱜᱼᱟ᱾ ᱡᱩᱫᱤ ᱚᱠᱟᱴᱟᱜ ᱤᱧ ᱯᱟᱲᱦᱟᱣᱟ, ᱚᱱᱟᱧ ᱪᱮᱫᱟ ᱟᱨ ᱤᱱᱡᱚᱭᱟ᱾ ᱨᱮᱥᱯᱚᱱᱥᱤᱵᱤᱞᱤᱴᱤ ᱫᱚ ᱵᱟᱝ ᱥᱴᱟᱰᱤ ᱫᱚ, ᱮᱱᱡᱚᱭᱢᱮᱱᱴ ᱠᱟᱱᱟ᱾ ᱥᱴᱟᱰᱤ ᱫᱚ ᱮᱱᱡᱚᱭᱢᱮᱱᱴ ᱠᱟᱱᱟ᱾ ᱟᱢ ᱮᱱᱡᱚᱭ ᱢᱮ, ᱯᱟᱲᱦᱟᱣ ᱛᱮ ᱮᱱᱡᱚᱭ ᱢᱮ ᱡᱮ ᱤᱧ